ᱢᱚᱬᱮ ᱦᱚᱲ ᱛᱮᱠᱚ ᱱᱮᱰᱟᱭᱟ, ᱢᱚᱬᱮ ᱢᱟᱦᱟ ᱠᱚ ᱱᱮᱰᱟᱭᱟ ᱟᱨ ᱢᱚᱬᱮ ᱠᱚᱠᱚ ᱯᱮᱨᱮᱡ ᱩᱢᱟᱹᱲ ᱠᱚᱣᱟ᱾ ᱩᱱᱠᱩ ᱫᱚ ᱵᱚᱸᱜᱟ ᱠᱚ ᱠᱟᱱᱟ ᱛᱟᱵᱚ ᱠᱚ᱾ ᱚᱱᱮ ᱡᱮ ᱢᱚᱬᱮ ᱠᱚᱠᱚ ᱯᱮᱨᱮᱡ ᱩᱢᱟᱹᱲ ᱠᱚᱣᱟ, ᱱᱚᱣᱟ ᱫᱚ ᱢᱤᱫᱴᱟᱝ ᱥᱚᱝᱡᱳᱜᱽ ᱠᱟᱱᱟ᱾ ᱱᱚᱣᱟ ᱥᱚᱝᱡᱳᱜᱽ ᱫᱤᱱ ᱠᱷᱟᱹᱛᱤᱨ ᱛᱮ, ᱱᱚᱣᱟ ᱫᱚ ᱥᱟᱹᱜᱩᱱᱟᱱ ᱚᱠᱛᱚ ᱵᱟ ᱥᱟᱹᱜᱩᱱᱟᱱ ᱢᱟᱦᱟ ᱠᱷᱟᱹᱛᱤᱨ ᱛᱮ ᱢᱚᱬᱮ ᱢᱟᱦᱟ ᱠᱚ ᱱᱮᱰᱟ ᱠᱮᱜᱼᱟ᱾ ᱡᱩᱫᱤ ᱟᱜ ᱵᱚ ᱨᱟᱲᱟᱭᱮᱜᱼᱟ, ᱮᱱᱠᱷᱟᱱ ᱫᱚ ᱥᱮᱸᱫᱽᱨᱟ ᱚᱠᱟ ᱞᱮᱠᱟ ᱨᱮᱵᱚ ᱪᱟᱞᱟᱜ ᱠᱟᱱᱟ? ᱮᱱᱠᱷᱟᱱ ᱠᱟᱛᱷᱟ ᱮᱯᱲᱮ ᱫᱷᱟᱨᱟ ᱜᱮ ᱵᱩᱡᱷᱟᱹᱜ ᱠᱟᱱᱟ ᱱᱚᱣᱟ ᱫᱚ᱾ ᱟᱨ ᱵᱟᱝ, ᱦᱟᱯᱮ, ᱦᱟᱯᱮ, ᱛᱟᱭᱚᱢ ᱛᱮ ᱱᱟᱜ ᱵᱚ ᱜᱟᱞᱢᱟᱨᱟᱜᱼᱟ᱾ ᱟᱫᱚ ᱤᱧ ᱛᱮᱦᱮᱧ ᱟᱯᱮ ᱠᱚ ᱛᱟᱞᱟᱨᱮ ᱢᱚᱬᱮ ᱜᱚᱴᱟᱝ ᱵᱟᱦᱟᱧ ᱞᱟᱹᱭᱟ᱾ ᱢᱚᱬᱮ ᱜᱚᱴᱟᱝ ᱵᱟᱦᱟ ᱫᱚ ᱪᱮᱫ? ᱚᱱᱟ ᱫᱟᱨᱮ ᱨᱮ ᱡᱟᱦᱟᱸ ᱵᱟᱦᱟᱜ ᱠᱟᱱ ᱫᱚ, ᱚᱱᱟ ᱢᱤᱫᱴᱟᱝ ᱵᱟᱦᱟ᱾ ᱟᱨ ᱠᱩᱲᱤ ᱦᱚᱯᱚᱱ ᱦᱚᱸ ᱢᱤᱫᱴᱟᱝ ᱮ ᱵᱟᱦᱟ ᱠᱟᱱᱟ᱾ ᱟᱨ ᱟᱡ ᱡᱟᱦᱟᱸᱭ ᱥᱤᱸᱫᱩᱨ ᱟᱠᱟᱱ ᱫᱚ, ᱚᱱᱟ ᱦᱚᱸ ᱢᱤᱫᱴᱟᱝ ᱵᱟᱦᱟ ᱠᱟᱱᱟ᱾ ᱟᱨ ᱟᱡᱟᱜ ᱦᱚᱲᱢᱚ ᱵᱷᱤᱛᱨᱤ ᱨᱮ ᱡᱟᱦᱟᱸ ᱢᱮᱱᱟᱜ ᱫᱚ, ᱚᱱᱟ ᱦᱚᱸ ᱢᱤᱫᱴᱟᱝ ᱵᱟᱦᱟ ᱠᱟᱱᱟ᱾ ᱟᱨ ᱢᱤᱫᱴᱟᱝ ᱫᱚ ᱛᱚᱣᱟ ᱵᱟᱦᱟ ᱠᱚ ᱢᱮᱛᱟᱜᱼᱟ᱾ ᱟᱨ ᱢᱩᱪᱟᱹᱫ ᱞᱮᱱᱠᱷᱟᱱ ᱫᱚ ᱚᱱᱟ ᱫᱚᱠᱚ ᱢᱮᱛᱟᱜᱼᱟ ᱡᱟᱝ ᱵᱟᱦᱟ᱾ ᱢᱚᱬᱮ ᱜᱚᱴᱟᱝ ᱵᱟᱦᱟ ᱯᱮ ᱩᱭᱦᱟᱹᱨ ᱠᱮᱭᱟ? ᱚᱱᱮ ᱡᱟᱦᱟᱸ ᱠᱩᱲᱤ ᱦᱚᱯᱚᱱ ᱢᱤᱫᱴᱟᱝ ᱮ ᱵᱟᱦᱟ ᱠᱟᱱᱟ, ᱱᱚᱣᱟ ᱯᱮ ᱵᱟᱰᱟᱭ ᱞᱟᱜᱼᱟ ᱪᱮ ᱵᱟᱯᱮ ᱵᱟᱰᱟᱭ ᱞᱟᱜᱼᱟ? ᱤᱠᱷᱟᱹᱱ ᱱᱩᱠᱩ ᱠᱚᱲᱟ ᱦᱚᱲ ᱪᱮ ᱱᱩᱠᱩ ᱢᱟᱹᱡᱷᱤ ᱢᱚᱬᱮ ᱦᱚᱲ ᱠᱚ ᱵᱟᱰᱟᱭ ᱜᱮᱭᱟ, ᱵᱟᱠᱚ ᱞᱟᱹᱭᱟ᱾ ᱢᱟᱹᱡᱷᱤ ᱵᱟᱲᱜᱮ ᱨᱮ ᱵᱟᱦᱟ ᱯᱷᱩᱴᱟᱹᱣ ᱟᱠᱟᱱᱟ, ᱚᱱᱟ ᱵᱟᱦᱟ ᱪᱤᱭᱟᱹ ᱜᱮᱞᱮ ᱦᱮᱡ ᱟᱠᱟᱱᱟ᱾ ᱤᱠᱷᱟᱹᱱ ᱱᱚᱰᱮ ᱫᱚ ᱯᱷᱟᱹᱜᱩᱱ ᱪᱟᱸᱫᱚ ᱨᱮ ᱪᱮᱫ ᱵᱚ ᱧᱩᱛᱩᱢ ᱠᱮᱜᱼᱟ? ᱵᱟᱦᱟ ᱵᱚᱸᱜᱟ ᱵᱚ ᱧᱩᱛᱩᱢ ᱠᱮᱜᱼᱟ᱾ ᱯᱷᱟᱹᱜᱩᱱ ᱵᱚᱸᱜᱟ ᱫᱚ ᱵᱟᱵᱚ ᱢᱮᱱᱮᱜᱼᱟ, ᱪᱮᱫ ᱵᱚ ᱢᱮᱱᱮᱜᱼᱟ? ᱵᱟᱦᱟ ᱵᱚᱸᱜᱟ ᱵᱚ ᱢᱮᱱᱮᱜᱼᱟ᱾ ᱪᱮᱫ ᱠᱷᱟᱹᱛᱤᱨ? ᱱᱚᱰᱮ ᱢᱟᱲᱟᱝ ᱵᱚ ᱪᱮᱫᱚᱜ᱾ ᱵᱟᱦᱟ ᱵᱚᱸᱜᱟ ᱪᱮᱫ ᱠᱷᱟᱹᱛᱤᱨ ᱵᱚ ᱢᱮᱱ ᱠᱮᱜᱼᱟ? ᱦᱟᱱᱟ ᱡᱚ ᱟᱥᱟᱲ ᱵᱚᱸᱜᱟ ᱠᱷᱟᱱ ᱫᱚ ᱪᱮᱫ ᱵᱚ ᱢᱮᱱ ᱠᱮᱜᱼᱟ? ᱟᱹᱥᱟᱹᱲᱤᱭᱟᱹ᱾ ᱥᱚᱦᱨᱟᱭ ᱵᱚᱸᱜᱟ ᱠᱷᱟᱱ ᱫᱚ ᱥᱚᱦᱨᱟᱭ ᱵᱚ ᱢᱮᱱ ᱠᱮᱜᱼᱟ᱾ ᱱᱚᱰᱮ ᱯᱷᱟᱹᱜᱩᱱ ᱵᱚᱸᱜᱟ ᱚᱠᱛᱚ ᱨᱮ ᱯᱷᱟᱹᱜᱩᱱ ᱵᱚᱸᱜᱟ ᱵᱟᱝ ᱢᱮᱱ ᱠᱟᱛᱮ ᱪᱮᱫᱟᱜ ᱵᱟᱦᱟ ᱵᱚᱸᱜᱟ ᱵᱚ ᱢᱮᱱ ᱠᱮᱜᱼᱟ? ᱟᱵᱚ ᱥᱟᱱᱛᱟᱲ ᱠᱚ ᱵᱟ ᱠᱷᱮᱨᱣᱟᱲ ᱠᱚ, ᱟᱹᱫᱤᱵᱟᱹᱥᱤ ᱠᱚᱫᱚ ᱯᱨᱚᱠᱨᱩᱛᱤ ᱵᱚᱸᱜᱟ ᱦᱚᱲ ᱠᱟᱱᱟ ᱵᱚ᱾ ᱪᱮᱫ ᱵᱚᱸᱜᱟ ᱦᱚᱲ ᱠᱟᱱᱟ ᱵᱚ? ᱟᱨ ᱯᱨᱚᱠᱨᱩᱛᱤ ᱢᱮᱱᱠᱷᱟᱱ ᱫᱚ ᱟᱹᱰᱤ ᱟᱢᱫᱟ ᱦᱚᱲ ᱱᱚᱣᱟ ᱠᱚ ᱵᱩᱡᱷᱟᱹᱜᱼᱟ, ᱫᱷᱤᱨᱤ ᱟᱨ ᱫᱟᱨᱮ ᱵᱚᱸᱜᱟ ᱦᱚᱲ ᱫᱚᱠᱚ ᱢᱮᱛᱟ ᱠᱚᱣᱟ ᱯᱨᱚᱠᱨᱩᱛᱤ ᱵᱚᱸᱜᱟ ᱦᱚᱲ᱾ ᱢᱮᱱᱠᱷᱟᱱ ᱵᱟᱝᱟ, ᱛᱮᱦᱮᱧ ᱟᱯᱮ ᱱᱚᱰᱮ ᱪᱮᱫ ᱛᱟᱨᱟᱜ ᱯᱮ ᱡᱮ ᱯᱨᱚᱠᱨᱩᱛᱤ ᱢᱮᱱᱠᱷᱟᱱ ᱱᱚᱣᱟ ᱫᱷᱟᱹᱨᱛᱤ ᱯᱩᱨᱤ ᱨᱮ ᱡᱟᱦᱟᱸ ᱵᱚ ᱧᱮᱞ ᱧᱟᱢᱮᱜᱼᱟ, ᱵᱟᱵᱚ ᱟᱸᱜᱚᱪᱮᱜᱼᱟ, ᱥᱟᱱᱟᱢᱟᱜ ᱜᱮ ᱯᱨᱚᱠᱨᱩᱛᱤ ᱠᱟᱱᱟ᱾ ᱢᱮᱱᱫᱚ ᱦᱚᱭ ᱦᱚᱸ, ᱥᱤᱛᱩᱝ ᱦᱚᱸ, ᱫᱟᱜ ᱦᱚᱸ, ᱫᱷᱤᱨᱤ ᱦᱚᱸ, ᱫᱟᱨᱮ ᱦᱚᱸ, ᱱᱟᱹᱲᱤ ᱦᱚᱸ, ᱡᱤᱵᱽ ᱡᱤᱭᱟᱹᱞᱤ ᱦᱚᱸ, ᱥᱟᱱᱟᱢᱟᱜ ᱜᱮ ᱱᱚᱣᱟ ᱠᱚᱫᱚ ᱯᱨᱚᱠᱨᱤᱛᱤ ᱠᱟᱱᱟ᱾ ᱟᱨ ᱚᱱᱟ ᱯᱨᱚᱠᱨᱤᱛᱤ ᱠᱷᱚᱱ ᱡᱟᱦᱟᱸ ᱥᱤᱥᱤᱨᱡᱟᱹᱣᱟᱜ ᱥᱤᱨᱡᱚᱱ ᱛᱮ ᱡᱟᱦᱟᱸ ᱛᱤᱱᱨᱮ ᱟᱵᱚ ᱵᱚ ᱡᱚᱢᱟᱵᱚ, ᱧᱩᱭᱟᱵᱚ, ᱚᱱᱟ ᱞᱟᱦᱟᱛᱮ ᱵᱚᱸᱜᱟ ᱵᱩᱨᱩ ᱢᱟᱲᱟᱝ ᱵᱚ ᱯᱮᱨᱮᱡ ᱩᱢᱟᱹᱲ ᱠᱚᱣᱟ᱾ ᱟᱵᱚ ᱡᱟᱦᱟᱸ ᱛᱤᱱ ᱨᱮᱜᱮ ᱡᱟᱦᱟᱸ ᱚᱱᱟ ᱥᱤᱨᱡᱚᱱ ᱠᱷᱚᱱᱟᱜ ᱡᱟᱦᱟᱸ ᱵᱚ ᱧᱟᱢᱮᱫ ᱫᱚ, ᱦᱚᱭ ᱦᱩᱭᱮᱱ, ᱫᱟᱜ ᱦᱩᱭᱮᱱ, ᱡᱚ ᱦᱩᱭᱮᱱ, ᱥᱟᱠᱟᱢ ᱦᱩᱭᱮᱱ, ᱵᱟᱦᱟ ᱦᱩᱭᱮᱱ, ᱚᱱᱟ ᱡᱚᱢ ᱢᱟᱲᱟᱝ ᱨᱮ ᱢᱟᱲᱟᱝ ᱵᱚ ᱵᱚᱸᱜᱟ ᱵᱩᱨᱩ ᱵᱚ ᱯᱮᱨᱮᱡ ᱩᱢᱟᱹᱲ ᱠᱚᱣᱟ᱾ ᱚᱱᱟᱛᱮ ᱡᱚᱠᱷᱚᱱ ᱯᱷᱟᱹᱜᱩᱱ ᱪᱟᱸᱫᱚ ᱠᱟᱱ ᱨᱮᱦᱚᱸ, ᱚᱱᱟ ᱚᱠᱛᱚ ᱨᱮ ᱡᱟᱦᱟᱸ ᱦᱚᱭ, ᱥᱤᱛᱩᱝ, ᱫᱟᱜ, ᱵᱟᱦᱟ, ᱡᱚ, ᱱᱟᱹᱲᱤ ᱡᱚᱢ ᱫᱚᱵᱚ, ᱚᱱᱟ ᱢᱟᱲᱟᱝ ᱵᱚᱸᱜᱟ ᱠᱟᱛᱮ, ᱢᱟᱱᱮ ᱟᱵᱚᱨᱮᱱ ᱵᱚᱸᱜᱟ ᱵᱩᱨᱩ ᱠᱚ ᱯᱮᱨᱮᱡ ᱩᱢᱟᱹᱲ ᱠᱟᱛᱮ ᱚᱱᱟ ᱵᱚ ᱡᱚᱢᱟ, ᱵᱮᱵᱷᱟᱨᱟ᱾ ᱟᱫᱚ ᱚᱱᱟ ᱠᱷᱟᱹᱛᱤᱨ ᱛᱮᱜᱮ ᱩᱱ ᱚᱠᱛᱚ ᱯᱷᱟᱹᱜᱩᱱ ᱵᱚᱸᱜᱟ ᱫᱚ ᱪᱮᱫ ᱛᱟᱦᱮᱱᱟ? ᱢᱟᱛᱠᱚᱢ ᱟᱨ ᱥᱟᱨᱡᱚᱢ ᱵᱟᱦᱟ ᱛᱟᱦᱮᱱᱟ᱾ ᱪᱮᱫ ᱵᱟᱦᱟ ᱛᱟᱦᱮᱱᱟ? ᱵᱟᱠᱷᱟᱱ ᱮᱴᱟᱜ ᱮᱴᱟᱜ ᱚᱠᱛᱚ ᱨᱮᱦᱚᱸ ᱮᱴᱟᱜ ᱮᱴᱟᱜ ᱵᱟᱦᱟ ᱛᱟᱦᱮᱱ ᱜᱮᱭᱟ᱾ ᱢᱩᱱᱜᱟᱹ ᱵᱟᱦᱟ ᱠᱚ, ᱦᱟᱴ ᱵᱟᱦᱟ ᱠᱚ, ᱥᱟᱠᱟᱢ ᱵᱟᱦᱟ ᱠᱚ, ᱪᱮᱫ ᱵᱟᱦᱟ ᱠᱚᱪᱚ ᱟᱹᱰᱤᱜᱟᱱ ᱛᱟᱦᱮᱱ ᱜᱮᱭᱟ, ᱦᱩᱴᱟᱹᱨ ᱵᱟᱦᱟ ᱠᱚ᱾ ᱢᱮᱱᱠᱷᱟᱱ ᱚᱱᱟ ᱫᱚ ᱚᱱᱟ ᱚᱠᱛᱚ ᱫᱚ ᱵᱟᱝ ᱠᱟᱱᱟ, ᱚᱱᱟ ᱥᱤᱡᱤᱱ ᱫᱚ ᱵᱟᱝ ᱠᱟᱱᱟ᱾ ᱚᱱᱟ ᱠᱷᱟᱹᱛᱤᱨ ᱛᱮ ᱚᱱᱟ ᱚᱠᱛᱚ ᱨᱮᱫᱚ ᱚᱱᱟ ᱫᱚ ᱵᱟᱵᱚ ᱵᱚᱸᱜᱟᱜᱼᱟ᱾ ᱟᱵᱚᱣᱟᱜ ᱥᱮᱨᱣᱟᱭ ᱞᱟᱹᱭᱮᱜᱼᱟ, ᱡᱟᱦᱟᱸ ᱪᱟᱸᱫᱚᱭ ᱵᱚᱞᱚᱱᱟ, ᱚᱱᱟ ᱪᱟᱸᱫᱚᱭ ᱵᱚᱞᱚ ᱞᱮᱱ ᱮᱱᱟᱝ ᱱᱮᱸᱰᱟ ᱜᱟᱱᱚᱜᱼᱟ, ᱮᱱᱮᱡ ᱥᱮᱨᱮᱧ ᱜᱟᱱᱚᱜᱼᱟ, ᱵᱚᱸᱜᱟ ᱜᱟᱱᱚᱜᱼᱟ᱾ ᱪᱮᱫ ᱤᱧ ᱢᱮᱱ ᱠᱮᱜᱼᱟ? ᱟᱵᱚᱣᱟᱜ ᱥᱮᱨᱣᱟᱭ ᱞᱟᱹᱭᱮᱜᱼᱟ, ᱚᱱᱟ ᱪᱟᱸᱫᱚᱭ ᱵᱚᱞᱚ ᱞᱮᱱ ᱮᱱᱟᱝ ᱚᱱᱟ ᱱᱮᱸᱰᱟ ᱜᱟᱱᱚᱜᱼᱟ, ᱮᱱᱮᱡ ᱥᱮᱨᱮᱧ ᱜᱟᱱᱚᱜᱼᱟ ᱟᱨ ᱵᱚᱸᱜᱟ ᱜᱟᱱᱚᱜᱼᱟ᱾ ᱮᱴᱟᱜ ᱪᱟᱸᱫᱚ ᱨᱮᱫᱚ ᱵᱟᱭ ᱜᱟᱱᱚᱜᱼᱟ᱾ ᱮᱴᱟᱜ ᱪᱟᱸᱫᱚ ᱨᱮ ᱡᱩᱫᱤ ᱢᱮᱱ ᱢᱮ, ᱱᱤᱛᱚᱜ ᱡᱩᱫᱤ ᱤᱧ ᱥᱚᱦᱨᱟᱭᱤᱧ ᱥᱮᱨᱮᱧᱟ ᱵᱟ ᱥᱚᱦᱨᱟᱭᱚᱜ ᱟᱹᱧ, ᱨᱚᱲᱟᱹᱧ, ᱮᱱᱠᱷᱟᱱ ᱢᱚᱬᱮ ᱦᱚᱲ ᱠᱚ ᱥᱟᱥᱟᱵᱼᱟ᱾ ᱞᱟᱹᱠᱛᱤ ᱯᱟᱲᱟᱣ ᱞᱮᱱᱠᱷᱟᱱ ᱵᱚᱸᱜᱟ ᱫᱷᱟᱨ ᱠᱚ ᱠᱚᱠᱚᱭᱟ᱾ ᱚᱱᱟ ᱫᱚ ᱦᱟᱯᱲᱟᱢ ᱠᱚᱠᱚ ᱞᱟᱹᱭ ᱟᱠᱟᱫᱼᱟ, ᱮᱴᱟᱜ ᱪᱟᱸᱫᱚ ᱨᱮᱫᱚ ᱵᱟᱠᱚ ᱵᱚᱸᱜᱟᱜᱼᱟ᱾ ᱵᱩᱡᱷᱟᱹᱣ ᱠᱮᱜᱼᱟ ᱯᱮ? ᱟᱫᱚ ᱱᱤᱛᱚᱜ ᱵᱚ ᱦᱤᱡᱩᱜᱼᱟ ᱵᱟᱦᱟ ᱪᱮᱫ? ᱵᱟᱦᱟ ᱵᱚᱸᱜᱟ ᱢᱟᱵᱚ ᱥᱮᱴᱮᱨ ᱮᱱᱟ᱾ ᱵᱟᱦᱟ ᱫᱚ ᱪᱮᱫ ᱠᱚ ᱢᱮᱛᱟᱜᱼᱟ? ᱟᱯᱮ ᱪᱮᱫ ᱯᱮ ᱵᱩᱡᱷᱟᱹᱣᱟ ᱵᱟᱦᱟ ᱢᱮᱱᱛᱮ? ᱟᱫᱚ ᱛᱮᱦᱮᱧ ᱡᱚᱠᱷᱚᱱ ᱱᱚᱰᱮ ᱵᱚ ᱦᱮᱡ ᱟᱠᱟᱱᱟ, ᱟᱵᱚ ᱵᱚ ᱞᱟᱹᱭ ᱛᱟᱨᱟ ᱠᱟᱜᱼᱟ, ᱡᱮ ᱢᱚᱬᱮ ᱜᱚᱴᱟᱝ ᱵᱟᱦᱟ᱾ ᱟᱯᱮ ᱱᱟᱦᱟᱜ ᱫᱟᱨᱮ ᱨᱮᱭᱟᱜ ᱵᱟᱦᱟ ᱯᱮ ᱵᱟᱰᱟᱭᱟ, ᱟᱨ ᱯᱷᱟᱹᱜᱩᱱ ᱵᱚᱸᱜᱟ ᱨᱮ ᱡᱟᱦᱟᱸ ᱠᱚ ᱵᱚᱸᱜᱟ, ᱚᱱᱟ ᱫᱚ ᱵᱟᱦᱟ ᱯᱟᱨᱟᱵᱽ ᱠᱚ ᱢᱮᱛᱟᱜᱼᱟ, ᱵᱟᱦᱟ ᱵᱚᱸᱜᱟ ᱠᱚ ᱢᱮᱛᱟᱜᱼᱟ᱾ ᱱᱤᱱᱟᱹᱜ ᱜᱮ ᱱᱟᱦᱟᱜ ᱵᱚ ᱵᱩᱡᱷᱟᱹᱜ ᱠᱟᱱᱟ ᱥᱮ? ᱟᱫᱚ ᱤᱧ ᱛᱮᱦᱮᱧ ᱟᱯᱮ ᱠᱚ ᱛᱟᱞᱟᱨᱮ ᱢᱚᱬᱮ ᱜᱚᱴᱟᱝ ᱵᱟᱦᱟᱧ ᱞᱟᱹᱭ ᱟᱯᱮᱭᱟ᱾ ᱢᱚᱬᱮ ᱜᱚᱴᱟᱝ ᱵᱟᱦᱟ ᱫᱚ ᱪᱮᱫ? ᱚᱱᱟ ᱫᱟᱨᱮ ᱨᱮ ᱡᱟᱦᱟᱸ ᱵᱟᱦᱟᱜ ᱠᱟᱱ ᱫᱚ, ᱚᱱᱟ ᱢᱤᱫᱴᱟᱝ ᱵᱟᱦᱟ᱾ ᱟᱨ ᱠᱩᱲᱤ ᱦᱚᱯᱚᱱ ᱦᱚᱸ ᱢᱤᱫᱴᱟᱝ ᱮ ᱵᱟᱦᱟ ᱠᱟᱱᱟ᱾ ᱟᱨ ᱟᱡ ᱡᱟᱦᱟᱸᱭ ᱥᱤᱸᱫᱩᱨ ᱟᱠᱟᱱ ᱫᱚ, ᱚᱱᱟ ᱦᱚᱸ ᱢᱤᱫᱴᱟᱝ ᱵᱟᱦᱟ ᱠᱟᱱᱟ᱾ ᱟᱨ ᱟᱡᱟᱜ ᱦᱚᱲᱢᱚ ᱵᱷᱤᱛᱨᱤ ᱨᱮ ᱡᱟᱦᱟᱸ ᱢᱮᱱᱟᱜ ᱫᱚ, ᱚᱱᱟ ᱦᱚᱸ ᱢᱤᱫᱴᱟᱝ ᱵᱟᱦᱟ ᱠᱟᱱᱟ᱾ ᱟᱨ ᱢᱤᱫᱴᱟᱝ ᱫᱚ ᱛᱚᱣᱟ ᱵᱟᱦᱟ ᱠᱚ ᱢᱮᱛᱟᱜᱼᱟ᱾ ᱟᱨ ᱢᱩᱪᱟᱹᱫ ᱞᱮᱱᱠᱷᱟᱱ ᱫᱚ ᱚᱱᱟ ᱫᱚᱠᱚ ᱢᱮᱛᱟᱜᱼᱟ ᱡᱟᱝ ᱵᱟᱦᱟ᱾ ᱢᱚᱬᱮ ᱜᱚᱴᱟᱝ ᱵᱟᱦᱟ ᱯᱮ ᱩᱭᱦᱟᱹᱨ ᱠᱮᱭᱟ? ᱚᱱᱮ ᱡᱟᱦᱟᱸ ᱠᱩᱲᱤ ᱦᱚᱯᱚᱱ ᱢᱤᱫᱴᱟᱝ ᱮ ᱵᱟᱦᱟ ᱠᱟᱱᱟ, ᱱᱚᱣᱟ ᱯᱮ ᱵᱟᱰᱟᱭ ᱞᱟᱜᱼᱟ ᱪᱮ ᱵᱟᱯᱮ ᱵᱟᱰᱟᱭ ᱞᱟᱜᱼᱟ? ᱤᱠᱷᱟᱹᱱ ᱱᱩᱠᱩ ᱠᱚᱲᱟ ᱦᱚᱲ ᱪᱮ ᱱᱩᱠᱩ ᱢᱟᱹᱡᱷᱤ ᱢᱚᱬᱮ ᱦᱚᱲ ᱠᱚ ᱵᱟᱰᱟᱭ ᱜᱮᱭᱟ, ᱵᱟᱠᱚ ᱞᱟᱹᱭ ᱟᱯᱮᱭᱟ, ᱵᱟᱠᱚ ᱞᱟᱹᱭ ᱟᱠᱟᱫ ᱠᱚᱣᱟ᱾ ᱟᱞᱮ ᱚᱱᱟᱛᱮ ᱦᱮᱡ ᱠᱟᱛᱮ ᱞᱮ ᱞᱟᱹᱭ ᱟᱯᱮ ᱠᱟᱱᱟ᱾ ᱪᱮᱫ ᱞᱮᱠᱟ ᱠᱚ ᱞᱟᱹᱭᱟ, ᱱᱚᱜᱼᱚ ᱱᱚᱝᱠᱟ ᱱᱟᱦᱟᱜ ᱤᱧ ᱞᱟᱹᱭ ᱟᱯᱮ ᱠᱟᱱᱟ᱾ ᱡᱟᱦᱟᱸ ᱛᱤᱱᱟᱹᱜ ᱢᱤᱫᱴᱟᱝ ᱠᱩᱲᱤ ᱧᱮᱧᱮᱞ ᱠᱚ ᱪᱟᱞᱟᱜᱼᱟ, ᱩᱱ ᱡᱚᱦᱚᱜ ᱩᱱᱠᱩ ᱢᱚᱬᱮ ᱦᱚᱲ ᱛᱟᱞᱟ ᱨᱮᱠᱚ ᱜᱟᱯᱟᱞ ᱢᱟᱨᱟᱜᱼᱟ᱾ ᱪᱮᱫ ᱠᱚ ᱜᱟᱯᱟᱞ ᱢᱟᱨᱟᱜᱼᱟ? ᱟᱪᱪᱷᱟ, ᱢᱟᱱᱮ ᱚᱸᱰᱮ ᱢᱟ ᱱᱟᱦᱟᱜ ᱵᱟᱵᱟ ᱯᱩᱧ ᱜᱮᱠᱚ ᱜᱟᱯᱟᱞ ᱢᱟᱨᱟᱜᱼᱟ᱾ ᱟᱯᱮ ᱚᱱᱟ ᱴᱚᱞᱟ ᱠᱷᱚᱱ ᱯᱮ ᱦᱮᱡ ᱮᱱ ᱫᱚ, ᱟᱞᱮ ᱱᱚᱣᱟ ᱴᱚᱞᱟ ᱯᱟᱣ ᱯᱮ ᱵᱟᱲᱦᱟᱣ ᱠᱮᱫ ᱫᱚ, ᱚᱠᱟ ᱱᱟᱹᱢᱤ ᱛᱮᱯᱮ ᱦᱮᱡ ᱟᱠᱟᱱᱟ? ᱟᱠᱚᱣᱟᱜ ᱚᱱᱟ ᱜᱟᱞᱢᱟᱨᱟᱣ ᱟᱹᱰᱤ ᱪᱚᱨᱚᱠ ᱜᱮᱠᱚ ᱜᱟᱞᱢᱟᱨᱟᱜᱼᱟ᱾ ᱟᱫᱚ ᱩᱱ ᱡᱚᱦᱚᱜ ᱠᱚ ᱞᱟᱹᱭᱟ, ᱢᱟᱹᱡᱷᱤ ᱵᱟᱲᱜᱮ ᱨᱮ ᱵᱟᱦᱟ ᱯᱷᱩᱴᱟᱹᱣ ᱟᱠᱟᱱᱟ, ᱚᱱᱟ ᱵᱟᱦᱟ ᱪᱤᱭᱟᱹ ᱜᱮᱞᱮ ᱦᱮᱡ ᱟᱠᱟᱱᱟ᱾ ᱩᱱ ᱡᱚᱦᱚᱜ ᱫᱚ ᱵᱟᱠᱚ ᱞᱟᱹᱭᱟ ᱢᱤᱫᱴᱟᱝ ᱠᱩᱲᱤ ᱞᱮ ᱧᱮᱞ ᱟᱠᱟᱫᱮᱭᱟ ᱢᱮᱱᱛᱮ᱾ ᱚᱱᱮ ᱚᱸᱰᱮ ᱠᱷᱚᱱ ᱜᱮ ᱵᱟᱲᱟᱭ ᱯᱮ ᱠᱩᱲᱤ ᱢᱤᱫᱴᱟᱝ ᱮ ᱵᱟᱦᱟ ᱠᱟᱱᱟ᱾ ᱵᱩᱡᱷᱟᱹᱣ ᱠᱮᱜᱼᱟ ᱛᱚᱯᱮ? ᱟᱨ ᱡᱟᱦᱟᱸ ᱛᱤᱱ ᱨᱮ ᱟᱡ ᱚᱱᱮ ᱱᱟᱦᱟᱜ ᱠᱚ ᱤᱛᱩᱫ ᱥᱤᱸᱫᱩᱨ ᱨᱮᱫᱚ, ᱚᱱᱟ ᱪᱮᱫ ᱠᱚ ᱢᱮᱱᱟ ᱵᱟᱲᱟᱭᱟ ᱯᱮ? ᱟᱡ ᱢᱟ ᱢᱤᱫᱴᱟᱝ ᱠᱩᱲᱤ ᱢᱤᱫᱴᱟᱝ ᱮ ᱵᱟᱦᱟ ᱠᱟᱱᱟ, ᱟᱨ ᱱᱚᱣᱟ ᱦᱚᱸ ᱢᱤᱫᱴᱟᱝ ᱵᱟᱦᱟ ᱠᱟᱱᱟ, ᱟᱫᱚ ᱚᱱᱟ ᱛᱮᱠᱚ ᱢᱮᱱᱟ ᱵᱟᱦᱟ ᱥᱟᱶᱟᱭ ᱠᱟᱱᱟ᱾ ᱵᱟᱦᱟ ᱥᱟᱶ ᱵᱟᱦᱟ ᱠᱚ ᱥᱟᱶᱮ ᱠᱟᱱᱟ᱾ ᱵᱩᱡᱷᱟᱹᱣ ᱠᱮᱜᱼᱟ ᱪᱮ? ᱛᱮᱦᱮᱧ ᱱᱚᱣᱟ ᱠᱚ ᱵᱟᱲᱟᱭ ᱞᱟᱹᱠᱛᱤ ᱠᱟᱱᱟ ᱟᱯᱮ ᱠᱚ ᱛᱟᱞᱟᱨᱮ᱾ ᱢᱚᱬᱮ ᱜᱚᱴᱟᱝ ᱵᱟᱦᱟ ᱠᱚ ᱵᱟᱦᱟᱭᱟ, ᱢᱟᱱᱮ ᱱᱚᱣᱟ ᱢᱚᱬᱮ ᱜᱚᱴᱟᱝ ᱵᱟᱦᱟᱧ ᱞᱟᱹᱭᱟᱫ ᱯᱮᱭᱟ ᱪᱮ? ᱟᱨ ᱵᱚᱸᱜᱟ ᱨᱮᱦᱚᱸ ᱢᱚᱬᱮ ᱜᱚᱴᱟᱝ ᱵᱟᱦᱟ ᱛᱟᱵᱚ ᱞᱟᱹᱠᱛᱤᱜᱼᱟ᱾ ᱢᱟᱱᱮ ᱟᱵᱚ ᱠᱷᱮᱨᱣᱟᱲ ᱠᱚᱠᱚ ᱵᱚᱸᱜᱟᱭᱟ, ᱚᱱᱠᱟ ᱫᱚ ᱵᱟᱹᱧ ᱢᱮᱱᱮᱫᱼᱟ ᱵᱟᱦᱟ ᱡᱚᱦᱚᱜ ᱠᱚ ᱵᱚᱸᱜᱟᱭᱟ, ᱢᱟᱱᱮ ᱵᱚᱸᱜᱟ ᱨᱮ ᱛᱟᱵᱚ ᱞᱟᱜᱟᱜᱼᱟ᱾ ᱪᱮᱫ ᱪᱮᱫ? ᱢᱟᱛᱠᱚᱢ, ᱥᱟᱨᱡᱚᱢ, ᱢᱩᱨᱩᱫ, ᱤᱪᱟᱹᱜ, ᱠᱩᱫ᱾ ᱱᱚᱣᱟ ᱫᱚ ᱵᱚᱸᱜᱟ ᱨᱮ ᱞᱟᱜᱟᱜᱼᱟ᱾ ᱢᱚᱬᱮ ᱜᱚᱴᱟᱝ ᱵᱟᱦᱟᱧ ᱞᱟᱹᱭᱟᱫ ᱯᱮᱭᱟ᱾ ᱤᱠᱷᱟᱹᱱ ᱟᱵᱚ ᱵᱟᱦᱟ ᱵᱚᱸᱜᱟ ᱨᱮᱫᱚ ᱯᱮᱭᱟ ᱵᱟᱦᱟ ᱵᱚ ᱵᱚᱸᱜᱟᱣᱟᱜ ᱠᱟᱱᱟ᱾ ᱪᱮᱫ? ᱢᱟᱛᱠᱚᱢ, ᱥᱟᱨᱡᱚᱢ, ᱢᱩᱨᱩᱫ ᱠᱚᱵᱚ ᱫᱚᱦᱚ ᱵᱟᱲᱟ ᱠᱟᱛᱮ ᱠᱚ ᱵᱚᱸᱜᱟᱭᱮᱫᱼᱟ᱾ ᱟᱫᱚ ᱱᱚᱜᱼᱚᱭ ᱡᱮ ᱢᱚᱬᱮ ᱜᱚᱴᱟᱝ ᱵᱟᱦᱟᱧ ᱞᱟᱹᱭᱟᱫ ᱯᱮᱭᱟ, ᱟᱨ ᱵᱟᱦᱟ ᱫᱚ 5 ᱢᱟᱦᱟ ᱠᱚ ᱱᱮᱰᱟᱭᱟ᱾ ᱚᱱᱟ ᱪᱮᱫᱟᱜ 5 ᱢᱟᱦᱟ ᱠᱚ ᱱᱮᱰᱟᱭᱟ, ᱚᱱᱟ ᱠᱷᱟᱹᱛᱤᱨ ᱠᱟᱹᱴᱤᱡ ᱤᱧ ᱞᱟᱹᱭ ᱟᱯᱮᱭᱟ᱾ ᱥᱮᱨᱣᱟᱭ ᱢᱮᱱᱮᱜᱼᱟ, ᱚᱱᱟ ᱪᱟᱸᱫᱚᱭ ᱵᱚᱞᱚ ᱞᱮᱱ ᱮᱱᱟᱝ ᱠᱚ ᱱᱮᱰᱟᱭᱟ ᱟᱨ ᱠᱚ ᱮᱱᱮᱡ ᱥᱮᱨᱮᱧᱟ ᱟᱨ ᱠᱚ ᱵᱚᱸᱜᱟᱭᱟ᱾ ᱮᱱᱠᱷᱟᱱ ᱚᱠᱟ ᱦᱤᱞᱳᱜ ᱮ ᱢᱩᱞᱩᱜ ᱮᱱᱟ, ᱤᱱᱟᱹ ᱦᱤᱞᱳᱜ ᱫᱚ ᱢᱚᱬᱮ ᱦᱚᱲ ᱠᱚᱠᱚ ᱫᱩᱲᱩᱵᱼᱟ, ᱱᱮᱰᱟᱭᱟᱠᱚ᱾ ᱟᱨ ᱫᱚᱥᱟᱨ ᱦᱤᱞᱳᱜ ᱫᱚ ᱜᱚᱰᱮᱛ ᱪᱮᱫ ᱮ ᱪᱤᱠᱟᱹᱭᱟ? ᱪᱩᱨᱩᱡ ᱪᱟᱣᱞᱮ ᱫᱚᱭ ᱩᱴᱷᱟᱹᱣᱟ᱾ ᱚᱱᱟ ᱩᱴᱷᱟᱹᱣ ᱠᱮᱫ ᱛᱟᱭᱚᱢ, ᱡᱟᱦᱟᱸ ᱚᱱᱟ ᱵᱟᱨᱥᱤᱧ ᱦᱩᱭᱮᱱᱟ, ᱤᱱᱟᱹ ᱛᱟᱭᱚᱢ ᱦᱟᱺᱰᱤ ᱦᱟᱹᱨ ᱞᱮᱠᱷᱟᱱ ᱚᱱᱟ 3 ᱢᱟᱦᱟ ᱛᱮ ᱤᱥᱤᱱᱚᱜᱼᱟ᱾ ᱮᱱᱠᱷᱟᱱ ᱛᱤᱱᱟᱹᱜ ᱦᱩᱭᱮᱱᱟ? 5 ᱢᱟᱦᱟ᱾ 5 ᱢᱟᱦᱟ ᱦᱩᱭᱮᱱᱟ᱾ ᱚᱱᱠᱟᱜᱮ ᱟᱭᱳ ᱦᱚᱲ ᱠᱚ ᱞᱟᱹᱜᱤᱫ ᱦᱚᱸ ᱢᱤᱫ ᱫᱤᱱ ᱫᱚᱠᱚ ᱜᱮᱡ ᱜᱩᱨᱤᱡᱚᱜᱼᱟ ᱟᱨ ᱢᱤᱫ ᱫᱤᱱ ᱫᱚᱠᱚ ᱛᱤᱠᱤ ᱥᱚᱵᱚᱫᱚᱜᱼᱟ᱾ ᱩᱢ ᱯᱷᱩᱨᱪᱟᱹ ᱠᱟᱛᱮ ᱵᱚᱸᱜᱟᱭ ᱦᱟᱺᱰᱤ ᱦᱟᱹᱨ ᱞᱮᱠᱷᱟᱱ ᱚᱱᱟ ᱫᱚ 3 ᱢᱟᱦᱟ ᱛᱮ ᱤᱥᱤᱱᱚᱜᱼᱟ᱾ ᱛᱤᱱᱟᱹᱜ ᱦᱩᱭᱮᱱᱟ? 5 ᱢᱟᱦᱟ᱾ 5 ᱢᱟᱦᱟ ᱦᱩᱭᱮᱱᱟ᱾ ᱚᱱᱟ ᱠᱷᱟᱹᱛᱤᱨ ᱛᱮ ᱚᱸᱰᱮ ᱵᱮᱛᱠᱩᱸᱫᱽᱨᱤ ᱰᱟᱹᱦᱤ ᱨᱮ 5 ᱢᱟᱦᱟ ᱢᱮᱱᱛᱮ ᱱᱚᱣᱟ ᱯᱟᱨᱟᱵᱽ ᱠᱚ ᱱᱮᱰᱟ ᱦᱚᱴᱚ ᱠᱟᱫᱟ᱾ ᱱᱚᱣᱟ ᱠᱷᱚᱱ ᱡᱩᱫᱤᱢ ᱢᱟᱲᱟᱝ ᱞᱚᱜᱚᱱᱚᱜᱼᱟ, ᱮᱱᱠᱷᱟᱱ ᱫᱚ ᱮᱴᱟᱜ ᱪᱟᱸᱫᱚ ᱨᱮᱢ ᱱᱮᱰᱟᱭᱟ, ᱢᱟᱜᱽ ᱪᱟᱸᱫᱚ ᱨᱮᱢ ᱱᱮᱰᱟᱭᱟ᱾ ᱡᱩᱫᱤ ᱚᱱᱟ ᱠᱷᱚᱱᱮᱢ ᱛᱟᱭᱚᱢᱚᱜᱼᱟ, ᱮᱱᱠᱷᱟᱱᱮᱢ ᱵᱤᱞᱚᱢᱚᱜᱼᱟ, ᱫᱤᱥᱚᱢ ᱦᱚᱲ ᱠᱷᱚᱱᱮᱢ ᱛᱟᱭᱚᱢᱚᱜᱼᱟ, ᱟᱢᱮᱢ ᱪᱷᱩᱣᱟᱹᱛᱚᱜᱼᱟ᱾ ᱚᱱᱟᱛᱮ, ᱦᱳᱭ, ᱚᱱᱟᱛᱮ ᱡᱚᱛᱚ ᱠᱷᱚᱱ ᱩᱥᱟᱹᱨᱟ, ᱞᱚᱜᱚᱱ ᱛᱮ ᱟᱨ ᱡᱚᱛᱚ ᱦᱚᱲ ᱢᱤᱫ ᱛᱮ ᱯᱟᱨᱟᱵᱚᱜ ᱞᱟᱹᱜᱤᱫ ᱛᱮ ᱢᱩᱞᱩᱜ 5 ᱢᱟᱦᱟ ᱠᱚ ᱱᱮᱰᱟ ᱦᱚᱴᱚ ᱠᱟᱜᱼᱟ᱾ ᱵᱩᱡᱷᱟᱹᱣ ᱩᱛᱟᱹᱨ ᱠᱮᱜᱼᱟ ᱯᱮ? ᱢᱚᱬᱮ ᱦᱚᱲ ᱛᱮᱠᱚ ᱱᱮᱰᱟᱭᱟ, 5 ᱢᱟᱦᱟ ᱠᱚ ᱱᱮᱰᱟᱭᱟ ᱟᱨ ᱢᱚᱬᱮ ᱠᱚᱠᱚ ᱯᱮᱨᱮᱡ ᱩᱢᱟᱹᱲ ᱠᱚᱣᱟ᱾ ᱩᱱᱠᱩ ᱫᱚ ᱵᱚᱸᱜᱟ ᱠᱚ ᱠᱟᱱᱟ ᱛᱟᱵᱚ ᱠᱚ᱾ ᱚᱱᱮ ᱡᱮ ᱢᱚᱬᱮ ᱠᱚᱠᱚ ᱯᱮᱨᱮᱡ ᱩᱢᱟᱹᱲ ᱠᱚᱣᱟ, ᱱᱚᱣᱟ ᱫᱚ ᱢᱤᱫᱴᱟᱝ ᱥᱚᱝᱡᱳᱜᱽ ᱠᱟᱱᱟ᱾ ᱱᱚᱣᱟ ᱥᱚᱝᱡᱳᱜᱽ ᱫᱤᱱ ᱠᱷᱟᱹᱛᱤᱨ ᱛᱮ, ᱱᱚᱣᱟ ᱫᱚ ᱥᱟᱹᱜᱩᱱᱟᱱ ᱚᱠᱛᱚ ᱵᱟ ᱥᱟᱹᱜᱩᱱᱟᱱ ᱢᱟᱦᱟ ᱠᱷᱟᱹᱛᱤᱨ ᱛᱮ 5 ᱢᱟᱦᱟ ᱠᱚ ᱱᱮᱰᱟ ᱠᱮᱜᱼᱟ᱾ ᱵᱩᱡᱷᱟᱹᱣ ᱠᱮᱜᱼᱟ ᱯᱮ 5 ᱢᱟᱦᱟ ᱪᱮᱫ ᱠᱷᱟᱹᱛᱤᱨ ᱠᱚ ᱱᱮᱰᱟ ᱠᱮᱜᱼᱟ? ᱱᱤᱛᱚᱜ ᱵᱚ ᱦᱤᱡᱩᱜᱼᱟ, ᱪᱮᱫᱟᱜ ᱵᱟᱦᱟ ᱵᱚ ᱵᱚᱸᱜᱟᱜᱼᱟ? ᱚᱱᱟ ᱢᱟ ᱮᱱᱟᱝ ᱨᱮ ᱠᱟᱹᱴᱤᱡ ᱠᱟᱹᱴᱤᱡ ᱤᱧ ᱞᱟᱹᱭᱟᱫ ᱯᱮ ᱛᱟᱦᱮᱸᱫ ᱜᱮ᱾ ᱟᱵᱚ ᱡᱟᱦᱟᱱᱟᱜ ᱜᱮ ᱫᱟᱨᱮ ᱵᱚ ᱫᱮᱡᱚᱜ ᱠᱷᱟᱱ ᱢᱟᱲᱟᱝ ᱵᱚ ᱡᱚᱦᱟᱨᱟᱜᱼᱟ ᱟᱨ ᱵᱚ ᱫᱮᱡᱚᱜᱼᱟ᱾ ᱫᱟᱠᱟ ᱵᱚ ᱡᱚᱢ ᱠᱷᱟᱱ ᱢᱟᱲᱟᱝ ᱵᱚ ᱵᱚᱸᱜᱟᱭᱟ ᱟᱨ ᱵᱚ ᱡᱚᱢᱟ᱾ ᱚᱱᱠᱟᱜᱮ ᱚᱱᱟ ᱡᱟᱦᱟᱸ ᱱᱟᱣᱟ ᱜᱮᱞᱮ, ᱱᱟᱣᱟ ᱵᱟᱦᱟ, ᱱᱟᱣᱟ ᱡᱚ ᱡᱚᱢ ᱞᱟᱦᱟᱨᱮ ᱢᱟᱲᱟᱝ ᱵᱚᱸᱜᱟ ᱵᱩᱨᱩ ᱠᱚᱵᱚ ᱮᱢ ᱪᱟᱞ ᱟᱠᱚᱣᱟ, ᱯᱮᱨᱮᱡ ᱩᱢᱟᱹᱲ ᱠᱚᱣᱟ ᱵᱚ, ᱤᱱᱟᱹ ᱛᱟᱭᱚᱢ ᱟᱵᱚ ᱵᱚ ᱡᱚᱢᱟ᱾ ᱚᱱᱟᱛᱮ ᱠᱚ ᱵᱟᱠᱷᱮᱬᱟ, ᱵᱚᱸᱜᱟ ᱵᱩᱨᱩ ᱠᱚ ᱥᱟᱢᱟᱝ ᱠᱟᱛᱮ ᱚᱱᱟ ᱫᱟᱲᱮ ᱠᱚ, ᱱᱚᱜᱼᱚᱭ ᱞᱮ ᱮᱢᱟ ᱯᱮ ᱠᱟᱱ, ᱪᱟᱞ ᱟᱯᱮ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱯᱮ᱾ ᱤᱱᱟᱹ ᱛᱟᱭᱚᱢ ᱟᱞᱮ ᱦᱚᱸᱞᱮ ᱡᱚᱢᱟᱞᱮ ᱧᱩᱭᱟᱞᱮ, ᱞᱟᱡ ᱦᱟᱹᱥᱩ ᱵᱚᱦᱚᱜ ᱦᱟᱹᱥᱩ ᱟᱞᱚᱯᱮ ᱥᱤᱨᱡᱟᱹᱣ ᱦᱚᱪᱚᱭ, ᱜᱟᱲᱦᱟᱣ ᱦᱚᱪᱚᱭ᱾ ᱱᱚᱜᱼᱚ ᱱᱚᱣᱟ ᱠᱷᱟᱹᱛᱤᱨ ᱛᱮ ᱚᱸᱰᱮ ᱠᱚ ᱢᱮᱱᱟ, ᱩᱱ ᱚᱠᱛᱚ ᱨᱮᱭᱟᱜ ᱡᱟᱦᱟᱸ ᱱᱟᱦᱟᱜ ᱟᱵᱚ ᱚᱱᱮ ᱪᱟᱸᱫᱚ ᱯᱤᱪᱷᱤ ᱵᱚᱸᱜᱟᱭ ᱨᱮᱭᱟᱜ ᱢᱮᱱᱮᱛ ᱫᱚ, ᱚᱱᱟ ᱚᱠᱛᱚ ᱨᱮ ᱡᱟᱦᱟᱸ ᱡᱚ, ᱵᱟᱦᱟ, ᱥᱟᱠᱟᱢ, ᱫᱟᱜ, ᱥᱤᱛᱩᱝ, ᱦᱚᱭ, ᱡᱟᱦᱟᱱᱟᱜ ᱜᱮ ᱛᱟᱦᱮᱱᱟ, ᱢᱮᱱᱫᱚ ᱨᱟᱵᱟᱝ ᱫᱤᱱ ᱫᱚ ᱨᱟᱵᱟᱝᱟ᱾ ᱟᱥᱟᱲ ᱵᱚᱸᱜᱟ ᱚᱱᱟ ᱫᱟᱜ ᱫᱚ ᱪᱮᱫ ᱛᱮ ᱵᱚᱰᱮ ᱠᱚᱜᱼᱟ, ᱱᱤᱛᱚᱝ ᱫᱚ ᱯᱷᱩᱨᱪᱟᱹ ᱠᱚᱜᱼᱟ᱾ ᱚᱱᱮ ᱡᱟᱦᱟᱸ, ᱚᱱᱮ ᱚᱱᱟ ᱜᱮᱠᱚ ᱢᱮᱛᱟᱜ ᱠᱟᱱᱟ ᱥᱟᱪᱟᱨᱦᱮᱫ, ᱚᱱᱮ ᱚᱱᱟ ᱜᱮᱠᱚ ᱢᱮᱛᱟᱜ ᱠᱟᱱᱟ ᱯᱨᱚᱠᱨᱤᱛᱤ᱾ ᱚᱱᱟ ᱡᱟᱦᱟᱸ ᱵᱚ ᱡᱚᱢ ᱫᱚ, ᱧᱩᱭ ᱫᱚ, ᱚᱱᱮ ᱚᱱᱟ ᱢᱟᱲᱟᱝ ᱵᱚᱸᱜᱟ ᱵᱩᱨᱩ ᱪᱟᱞ ᱠᱟᱛᱮ ᱟᱵᱚ ᱵᱚ ᱡᱚᱢᱟ᱾ ᱡᱮᱢᱚᱱ ᱟᱵᱚᱣᱟᱜ ᱡᱤᱣᱤ ᱦᱚᱲᱢᱚ ᱨᱮ ᱚᱱᱟ ᱱᱟᱯᱟᱭ ᱛᱮ ᱱᱤᱨᱟᱹᱭ ᱛᱮ ᱞᱟᱡ ᱦᱟᱹᱥᱩ ᱵᱚᱦᱚᱜ ᱦᱟᱹᱥᱩ ᱟᱞᱚ ᱥᱤᱨᱡᱟᱹᱜ ᱢᱟ᱾ ᱱᱚᱜᱼᱚ ᱱᱚᱣᱟ ᱠᱷᱟᱹᱛᱤᱨ ᱛᱮ ᱵᱟᱦᱟ ᱵᱚ ᱵᱚᱸᱜᱟ ᱠᱮᱜᱼᱟ᱾ ᱵᱩᱡᱷᱟᱹᱣ ᱩᱛᱟᱹᱨ ᱠᱮᱜᱼᱟ ᱯᱮ ᱪᱮᱫ ᱠᱷᱟᱹᱛᱤᱨ ᱵᱟᱦᱟ ᱵᱚ ᱵᱚᱸᱜᱟ ᱠᱮᱜᱼᱟ? ᱦᱳᱭ᱾ ᱢᱮᱱᱠᱷᱟᱱ ᱱᱚᱜᱼᱚᱭ ᱡᱟᱦᱟᱸ ᱵᱟᱦᱟ ᱵᱚ ᱵᱚᱸᱜᱟ ᱠᱮᱫ ᱫᱚ, ᱟᱵᱚ ᱚᱱᱟ ᱪᱮᱫ ᱞᱮᱠᱟ ᱛᱟᱵᱚ ᱥᱮᱨᱣᱟ ᱢᱮᱱᱟᱜᱼᱟ? ᱵᱟᱦᱟ ᱵᱚᱸᱜᱟ ᱫᱚ ᱯᱮ ᱢᱟᱦᱟ ᱵᱚ ᱵᱚᱸᱜᱟᱜᱼᱟ᱾ ᱯᱮ ᱢᱟᱦᱟ ᱢᱮᱱᱫᱚ ᱢᱤᱫ ᱫᱤᱱ ᱫᱚᱠᱚ ᱩᱢ ᱱᱟᱲᱠᱟ ᱠᱚᱣᱟ ᱵᱚᱸᱜᱟ ᱠᱚ, ᱵᱟ ᱤᱱᱟᱹ ᱦᱤᱞᱳᱜ ᱫᱚ ᱱᱩᱠᱩ ᱠᱚᱲᱟ ᱜᱤᱫᱽᱨᱟᱹ ᱠᱚ ᱡᱟᱦᱮᱨ ᱠᱚᱠᱚ ᱫᱟᱞᱚᱵᱟ, ᱥᱟᱯᱷᱟ ᱯᱷᱩᱨᱪᱟᱹᱭᱟᱠᱚ, ᱟᱨ ᱱᱟᱭᱠᱮ ᱟᱨ ᱠᱩᱰᱟᱹᱢ ᱱᱟᱭᱠᱮ ᱵᱚᱸᱜᱟ ᱵᱩᱨᱩ ᱠᱚᱠᱤᱱ ᱩᱢ ᱱᱟᱲᱠᱟ ᱠᱚᱣᱟ᱾ ᱟᱹᱭᱩᱵ ᱵᱮᱲᱟ ᱫᱚ ᱱᱟᱭᱠᱮ ᱨᱟᱪᱟᱨᱮ ᱵᱚᱸᱜᱟ ᱠᱚᱠᱚ ᱨᱩᱢ ᱰᱟᱠᱟᱣ ᱠᱚᱣᱟ, ᱪᱮᱫ ᱠᱚᱞᱮ ᱜᱟᱱ ᱟᱠᱟᱜᱼᱟ, ᱵᱟᱞᱮ ᱜᱟᱱ ᱟᱠᱟᱜᱼᱟ, ᱟᱨ ᱪᱮᱫ ᱠᱚᱞᱮ ᱦᱤᱲᱤᱧ ᱟᱠᱟᱜᱼᱟ᱾ ᱫᱚᱥᱟᱨ ᱦᱤᱞᱳᱜ ᱫᱚ ᱵᱟᱦᱟ ᱵᱚ ᱵᱚᱸᱜᱟᱜᱼᱟ᱾ ᱦᱳᱭ᱾ ᱚᱠᱟ ᱮᱱᱟᱝ ᱨᱮᱜᱮ ᱵᱚ ᱞᱟᱹᱭ ᱠᱮᱜᱼᱟ, ᱚᱠᱟ ᱵᱟᱦᱟ ᱠᱚ ᱵᱚᱸᱜᱟᱭᱟ? ᱥᱟᱨᱡᱚᱢ ᱵᱟᱦᱟ, ᱢᱟᱛᱠᱚᱢ ᱵᱟᱦᱟ, ᱢᱟᱛᱠᱚᱢ ᱵᱟᱦᱟ᱾ ᱡᱟᱦᱟᱸ ᱵᱟᱦᱟ, ᱟᱵᱚ ᱡᱟᱦᱟᱸ ᱵᱟᱦᱟ ᱠᱚᱠᱚ ᱵᱚᱸᱜᱟᱭᱟ, ᱚᱱᱟ ᱫᱚ ᱪᱮᱫ ᱛᱮᱠᱚ ᱟᱹᱜᱩᱭᱟ ᱯᱮ ᱵᱟᱲᱟᱭᱟ? ᱫᱟᱹᱣᱲᱟᱹ ᱛᱮᱠᱚ ᱟᱹᱜᱩᱭᱟ, ᱵᱟ ᱰᱟᱞᱟ ᱛᱮᱠᱚ ᱟᱹᱜᱩᱭᱟ᱾ ᱩᱱᱠᱩ ᱡᱟᱦᱟᱸ ᱪᱷᱟᱹᱛᱤᱠ ᱠᱚᱦᱚᱸ ᱠᱚ ᱵᱚᱸᱜᱟᱭ ᱫᱚ, ᱪᱮᱫ ᱛᱮᱠᱚ ᱵᱟᱦᱟ ᱫᱚᱠᱚ ᱫᱚᱦᱚ ᱠᱟᱜᱼᱟ? ᱚᱱᱟ ᱰᱟᱞᱟ ᱞᱮᱠᱟᱱᱟᱜ᱾ ᱚᱛ ᱨᱮᱫᱚ ᱵᱟᱠᱚ ᱧᱩᱨ ᱦᱚᱪᱚᱭᱟ, ᱚᱱᱟ ᱫᱚ ᱪᱚᱴ ᱨᱮᱭᱟᱜ ᱜᱮᱠᱚ ᱜᱚᱫ ᱠᱟᱛᱮ ᱠᱚ ᱫᱚᱦᱚᱭᱟ᱾ ᱟᱨ ᱡᱟᱦᱟᱸ ᱧᱩᱨ ᱮᱱᱟ, ᱚᱱᱟ ᱫᱚ ᱵᱚᱸᱜᱟ ᱫᱚ ᱵᱟᱭ ᱜᱟᱱᱚᱜᱼᱟ᱾ ᱚᱱᱠᱟᱜᱮ ᱟᱵᱚᱭᱤᱡ ᱠᱩᱲᱤ ᱦᱚᱸ ᱢᱤᱫᱴᱮᱡ ᱵᱟᱦᱟ ᱠᱟᱱᱟᱭ, ᱡᱚᱠᱷᱚᱱ ᱩᱱᱤ ᱡᱟᱦᱟᱸ ᱛᱤᱱ ᱨᱮᱠᱚ ᱵᱟᱦᱟ ᱥᱟᱶᱟᱭᱟ, ᱩᱱᱤ ᱫᱚ ᱚᱛ ᱨᱮᱫᱚ ᱵᱟᱠᱚ ᱫᱚᱦᱚᱭᱟ᱾ ᱚᱠᱟ ᱨᱮᱠᱚ ᱫᱚᱦᱚᱭᱟ? ᱫᱟᱹᱣᱲᱟᱹ ᱨᱮᱠᱚ ᱫᱚᱦᱚᱭᱟ᱾ ᱟᱨ ᱚᱱᱟ ᱫᱟᱹᱣᱲᱟᱹ ᱫᱚ ᱚᱠᱚᱭᱟᱜ ᱠᱟᱱᱟ? ᱡᱟᱦᱮᱨ ᱟᱭᱳᱣᱟᱜ ᱠᱟᱱᱟ᱾ ᱟᱨ ᱚᱱᱟ ᱡᱟᱦᱮᱨ ᱟᱭᱳᱣᱟᱜ ᱫᱟᱹᱣᱲᱟᱹ ᱨᱮ ᱰᱟᱺᱜᱩᱣᱟᱹ ᱠᱩᱲᱤ ᱜᱮ ᱫᱩᱲᱩᱵ ᱫᱟᱲᱮᱭᱟᱜᱼᱟᱭ᱾ ᱩᱱᱤ ᱤᱱᱟᱹ ᱦᱤᱞᱳᱜ ᱦᱚᱸ ᱚᱱᱟ ᱡᱚᱦᱟᱨ ᱠᱟᱛᱮ ᱮᱱᱟᱝ ᱚᱸᱰᱮ ᱫᱩᱲᱩᱵᱼᱟᱭ᱾ ᱪᱷᱟᱹᱲᱩᱭ ᱠᱩᱲᱤ ᱫᱚ ᱚᱱᱟ ᱴᱷᱟᱶ ᱫᱚ ᱵᱟᱭ ᱧᱟᱢᱟ, ᱚᱨᱛᱷᱟᱛ ᱡᱟᱦᱟᱸ ᱵᱟᱦᱟ ᱧᱩᱨ ᱮᱱᱟ ᱚᱛ ᱨᱮ, ᱚᱱᱟ ᱫᱚ ᱵᱚᱸᱜᱟ ᱨᱮ ᱵᱟᱭ ᱜᱟᱱᱚᱜᱼᱟ᱾ ᱡᱟᱦᱟᱸ ᱥᱟᱡᱚ ᱜᱮᱭᱟ, ᱚᱱᱟ ᱮᱱᱟᱝ ᱵᱚᱸᱜᱟ ᱨᱮ ᱜᱟᱱᱚᱜᱼᱟ᱾ ᱵᱩᱡᱷᱟᱹᱣ ᱠᱮᱜᱼᱟ ᱯᱮ ᱛᱤᱱᱟᱹᱜ ᱫᱷᱟᱹᱨᱤᱡ? ᱟᱫᱚ ᱱᱤᱛᱚᱜ ᱵᱚ ᱦᱤᱡᱩᱜᱼᱟ ᱢᱩᱪᱟᱹᱫ ᱨᱮ, ᱚᱱᱮ ᱡᱟᱦᱟᱸ ᱢᱤᱫᱴᱟᱝ ᱚᱠᱚᱭ ᱦᱚᱸ ᱵᱟᱠᱚ ᱞᱟᱹᱭᱟ, ᱚᱱᱟ ᱢᱤᱫᱴᱟᱝ ᱛᱮᱦᱮᱧ ᱤᱧ ᱩᱭᱦᱟᱹᱨ ᱠᱮᱜᱼᱟ, ᱪᱮᱫ ᱤᱧ ᱞᱟᱹᱭ ᱛᱟᱨᱟ ᱠᱟᱜᱼᱟ᱾ ᱵᱟᱨᱥᱤᱧᱟᱜ ᱠᱟᱛᱷᱟ ᱵᱚ ᱤᱫᱤ ᱠᱮᱜᱼᱟ, ᱵᱟᱦᱟ ᱵᱚᱸᱜᱟ ᱠᱮᱜᱼᱟ ᱵᱚ᱾ ᱛᱮᱦᱮᱧ ᱫᱷᱟᱹᱨᱤᱡ ᱟᱹᱰᱤᱜᱟᱱ ᱟᱹᱛᱩ ᱞᱮ ᱫᱟᱬᱟᱱ ᱠᱟᱱᱟ, ᱵᱟ ᱟᱞᱮ ᱞᱮ ᱯᱚᱨᱚᱠ ᱟᱠᱟᱜᱼᱟ᱾ ᱚᱱᱟ ᱵᱟᱦᱟ ᱵᱚᱸᱜᱟ ᱨᱮᱫᱚ ᱠᱩᱲᱤ ᱦᱚᱯᱚᱱ ᱛᱮᱦᱮᱧ ᱫᱷᱟᱹᱨᱤᱡ ᱥᱮᱱᱚᱜ ᱨᱮᱭᱟᱜ ᱫᱟᱣ ᱡᱟᱦᱮᱨ ᱴᱷᱟᱶ ᱛᱮ ᱟᱹᱣᱨᱤ ᱠᱚ ᱧᱟᱢᱟ᱾ ᱱᱚᱰᱮ ᱠᱚ ᱧᱟᱢ ᱟᱠᱟᱫ ᱯᱟᱪᱷᱮ? ᱵᱟᱠᱚ ᱧᱟᱢ ᱟᱠᱟᱫ᱾ ᱟᱞᱮ ᱞᱮ ᱫᱟᱬᱟᱱ ᱠᱟᱱᱟ ᱟᱹᱛᱩ ᱟᱹᱛᱩ, ᱛᱮᱦᱮᱧ ᱫᱷᱟᱹᱨᱤᱡ ᱠᱩᱲᱤ ᱦᱚᱯᱚᱱ ᱠᱚ ᱡᱟᱦᱮᱨ ᱴᱷᱟᱶ ᱵᱟ ᱡᱟᱦᱮᱨ ᱟᱭᱳᱣᱟᱜ ᱴᱷᱟᱶ ᱨᱮ ᱵᱚᱸᱜᱟ ᱵᱩᱨᱩ ᱪᱮ ᱤᱱᱟᱹ ᱦᱤᱞᱳᱜ ᱜᱚᱰ ᱱᱮᱦᱚᱨᱚᱜ ᱞᱟᱹᱜᱤᱫ ᱫᱟᱣ ᱟᱹᱣᱨᱤ ᱠᱚ ᱧᱟᱢᱟ᱾ ᱱᱚᱣᱟ ᱫᱩᱠ ᱵᱩᱡᱷᱟᱹᱜᱼᱟ᱾ ᱛᱮᱦᱮᱧ ᱪᱮᱫ ᱨᱮ ᱟᱱᱟᱴ ᱛᱟᱦᱮᱸᱭᱮᱱᱟ? ᱟᱞᱮ ᱞᱮ ᱩᱭᱦᱟᱹᱨᱮᱜᱼᱟ ᱱᱚᱣᱟ, ᱡᱮ ᱢᱤᱫᱴᱟᱝ ᱠᱩᱲᱤ ᱦᱚᱯᱚᱱ ᱡᱟᱦᱮᱨ ᱟᱭᱳᱣᱟᱜ ᱴᱷᱟᱶ ᱠᱟᱱᱟ, ᱚᱸᱰᱮ ᱫᱚ ᱚᱠᱚᱭ ᱢᱮᱱᱟᱭᱟ? ᱠᱩᱲᱤ ᱜᱮ ᱢᱮᱱᱟᱭᱟ᱾ ᱟᱨ ᱠᱩᱲᱤ ᱦᱚᱸ ᱢᱤᱫᱴᱟᱝ ᱮ ᱵᱟᱦᱟ ᱠᱟᱱᱟ, ᱟᱡ ᱧᱩᱛᱩᱢ ᱛᱮ ᱵᱟᱦᱟ ᱯᱟᱨᱟᱵᱽ ᱢᱟᱱᱟᱣ ᱠᱟᱱᱟ, ᱟᱨ ᱟᱡ ᱫᱚ ᱚᱱᱟ ᱴᱷᱟᱶ ᱛᱮᱫᱚ ᱵᱟᱭ ᱥᱮᱴᱮᱨ ᱫᱟᱲᱮᱭᱟᱜ ᱠᱟᱱᱟ᱾ ᱥᱮᱴᱮᱨ ᱫᱟᱲᱮ ᱟᱠᱟᱫ? ᱵᱟᱭ ᱥᱮᱴᱮᱨ ᱫᱟᱲᱮ ᱟᱠᱟᱣᱟᱫᱟ᱾ ᱮᱱᱠᱷᱟᱱ ᱫᱩᱠ ᱵᱟᱭ ᱵᱩᱡᱷᱟᱹᱜ ᱠᱟᱱᱛᱮ? ᱟᱫᱚ ᱡᱟᱦᱟᱱᱟᱜ ᱜᱮ ᱡᱟᱦᱟᱸ ᱟᱠᱟᱱ, ᱤᱧ ᱢᱤᱫᱴᱟᱝ ᱥᱟᱹᱨᱤ ᱠᱟᱛᱷᱟ ᱱᱚᱣᱟ ᱴᱚᱞᱟ ᱨᱤᱧ ᱞᱟᱹᱭ ᱦᱚᱴᱚ ᱠᱟᱜ ᱠᱟᱱᱟ, ᱢᱟᱱᱮ ᱟᱸᱡᱚᱢ ᱠᱟᱜ ᱯᱮ᱾ ᱟᱞᱮ ᱟᱹᱛᱩᱧ ᱞᱟᱹᱭᱟᱫ ᱯᱮᱭᱟ ᱴᱤᱠᱨᱟᱹ, ᱟᱞᱮ ᱨᱮᱱ ᱜᱚᱲᱚᱢ ᱦᱟᱲᱟᱢ ᱪᱚ ᱫᱟᱫᱟ ᱦᱟᱲᱟᱢ ᱛᱮᱠᱚ ᱫᱚᱠᱚ ᱛᱟᱦᱮᱸ ᱞᱟᱜᱼᱟ᱾ ᱚᱱᱟ ᱦᱤᱞᱳᱜ ᱠᱷᱚᱱ, ᱢᱟᱱᱮ ᱤᱧᱟᱹᱜ ᱩᱢᱮᱨ ᱱᱟᱦᱟᱜ ᱧᱮᱞ ᱯᱮ, ᱡᱟᱦᱟᱸ ᱛᱤᱱᱟᱹᱜ ᱜᱤᱧ ᱦᱩᱭ ᱟᱠᱟᱱ, ᱩᱱᱟᱹᱜ ᱫᱷᱟᱹᱨᱤᱡ ᱚᱱᱟ ᱟᱹᱛᱩ ᱨᱮ ᱠᱩᱲᱤ ᱦᱚᱯᱚᱱ ᱱᱚᱝᱠᱟ ᱜᱮ ᱡᱟᱦᱮᱨ ᱛᱮ ᱵᱟᱠᱚ ᱥᱮᱱᱚᱜ ᱠᱟᱱ ᱛᱟᱦᱮᱸᱫ᱾ ᱤᱠᱷᱟᱹᱱ ᱡᱟᱦᱟᱸ ᱦᱤᱞᱳᱜ ᱱᱚᱝᱠᱟ ᱟᱯᱮ ᱞᱮᱠᱟᱧ ᱫᱩᱲᱩᱵ ᱠᱮᱫ ᱠᱚᱣᱟ ᱠᱚᱲᱟ ᱠᱩᱲᱤ, ᱟᱨ ᱵᱩᱴᱟᱹ ᱵᱩᱴᱟᱹᱧ ᱞᱟᱹᱭᱟᱫ ᱠᱚᱣᱟ, ᱟᱨ ᱞᱮ ᱜᱟᱞᱢᱟᱨᱟᱣ ᱜᱚᱴᱟ ᱠᱮᱜᱼᱟ, ᱱᱚᱜᱼᱚᱭ 8 ᱥᱮᱨᱢᱟ ᱦᱩᱭᱩᱜ ᱠᱟᱱᱟ, ᱤᱱᱟᱹ ᱦᱤᱞᱳᱜ ᱠᱷᱚᱱ ᱠᱚᱲᱟ ᱠᱩᱲᱤ ᱡᱟᱦᱮᱨ ᱛᱮ ᱵᱟᱦᱟ ᱨᱮᱫᱚ ᱠᱚ ᱥᱮᱱᱚᱜ ᱠᱟᱱᱟ ᱠᱩᱲᱤ ᱠᱚᱦᱚᱸ᱾ ᱛᱮᱬᱩ ᱟᱥᱚᱜ ᱟᱹᱧ, ᱡᱚᱠᱷᱚᱱ ᱚᱱᱟ ᱵᱷᱩᱞ ᱵᱷᱚᱴᱠᱟ ᱡᱟᱦᱟᱱᱟᱜ ᱜᱮ ᱦᱩᱭ ᱟᱠᱟᱱ ᱟᱵᱚ ᱟᱹᱛᱩ ᱨᱮ, ᱟᱯᱮ ᱟᱨ ᱫᱚᱦᱲᱟ ᱠᱩᱲᱤ ᱠᱚᱲᱟ ᱦᱟᱱᱛᱮ ᱯᱮ ᱜᱟᱞᱢᱟᱨᱟᱜᱼᱟ᱾ ᱟᱨ ᱵᱟᱦᱟ ᱦᱤᱞᱳᱜ ᱫᱚ ᱠᱩᱲᱤ ᱠᱚ ᱚᱱᱟ ᱵᱚᱸᱜᱟ ᱵᱩᱨᱩ ᱨᱮᱭᱟᱜ ᱫᱟᱣ ᱵᱚ ᱮᱢᱟ ᱠᱚᱣᱟ᱾ ᱢᱮᱱᱮᱫ, ᱤᱱᱟᱹ ᱦᱤᱞᱳᱜ ᱫᱚ ᱟᱠᱚ ᱦᱚᱸ ᱮᱱᱮᱡ ᱥᱮᱨᱮᱧ ᱨᱟᱹᱥᱠᱟᱹ ᱨᱚᱢᱚᱡᱽ ᱛᱮ ᱠᱚ ᱥᱮᱱᱚᱜ ᱢᱟ ᱟᱨ ᱠᱚ ᱦᱤᱡᱩᱜ ᱢᱟ᱾ ᱟᱨ ᱚᱱᱟ ᱡᱟᱦᱟᱸ ᱞᱮ ᱢᱟᱱᱟᱣ ᱠᱮᱫ ᱫᱚ, ᱤᱱᱟᱹ ᱦᱤᱞᱳᱜ ᱠᱷᱚᱱ ᱱᱚᱝᱠᱟ ᱨᱟᱹᱥᱠᱟᱹ ᱵᱩᱡᱷᱟᱹᱜᱼᱟ ᱟᱞᱮ ᱚᱱᱟ ᱴᱤᱠᱨᱟᱹ ᱟᱹᱛᱩ ᱨᱮ᱾ ᱢᱟᱱᱮ ᱟᱞᱮ ᱥᱠᱩᱞ ᱠᱚᱨᱮ ᱜᱤᱫᱽᱨᱟᱹ ᱢᱮᱱᱟᱜ ᱠᱚᱣᱟ, ᱩᱱᱠᱩ ᱠᱚ ᱞᱟᱹᱭᱟ, "ᱵᱟᱵᱟ, ᱵᱟᱦᱟ ᱫᱚ ᱛᱤᱥ? ᱟᱞᱮ ᱦᱚᱸᱞᱮ ᱪᱟᱞᱟᱜᱼᱟ᱾" ᱢᱟᱱᱮ ᱟᱵᱚᱣᱟᱜ ᱱᱚᱜᱼᱚᱭ ᱦᱚᱨᱚᱜ ᱵᱟᱸᱫᱮ, ᱟᱵᱚᱣᱟᱜ ᱱᱚᱜᱼᱚᱭ ᱨᱩ ᱚᱨᱚᱝ, ᱟᱵᱚᱣᱟᱜ ᱱᱚᱜᱼᱚᱭ ᱮᱱᱮᱡ ᱥᱮᱨᱮᱧ ᱡᱟᱦᱟᱸ ᱨᱟᱹᱥᱠᱟᱹ ᱵᱩᱡᱷᱟᱹᱜ ᱫᱚ, ᱚᱱᱟ ᱟᱠᱚ, ᱚᱱᱟ ᱨᱟᱹᱥᱠᱟᱹ ᱟᱠᱚᱣᱟᱜ ᱢᱚᱱᱮ ᱨᱮ ᱦᱤᱡᱩᱜᱼᱟ, ᱡᱟᱦᱟᱸ ᱠᱷᱟᱹᱛᱤᱨ ᱛᱮ ᱩᱱᱠᱩ ᱚᱱᱟ ᱡᱟᱦᱮᱨ ᱛᱮ ᱥᱮᱱᱚᱜ ᱥᱟᱱᱟ ᱠᱚᱣᱟ᱾ ᱢᱮᱱᱠᱷᱟᱱ ᱟᱵᱚ ᱡᱟᱦᱟᱸ ᱦᱟᱯᱲᱟᱢ ᱠᱚ ᱢᱤᱫᱴᱟᱝ ᱠᱚ ᱫᱚᱦᱚ ᱟᱠᱟᱫ ᱫᱚ ᱵᱮᱵᱚᱥᱛᱷᱟ, ᱡᱮ ᱠᱩᱲᱤ ᱜᱤᱫᱽᱨᱟᱹ ᱫᱚ ᱵᱟᱠᱚ ᱜᱟᱱᱚᱜᱼᱟ, ᱱᱩᱠᱩ ᱠᱚᱲᱟ ᱜᱤᱫᱽᱨᱟᱹ ᱫᱚ ᱵᱟᱠᱚ ᱜᱟᱱᱚᱜᱼᱟ, ᱱᱚᱜᱼᱚ ᱱᱚᱣᱟ ᱡᱟᱦᱟᱸ ᱵᱟᱝ ᱠᱚ ᱜᱟᱱᱚᱜ ᱤᱫᱤ ᱠᱟᱛᱮ ᱛᱮᱦᱮᱧ ᱫᱷᱟᱹᱨᱤᱡ ᱦᱚᱸ ᱵᱟᱝ ᱠᱚ ᱥᱮᱱ ᱟᱠᱟᱱ ᱜᱮᱭᱟ᱾ ᱛᱮᱦᱮᱧ ᱫᱷᱟᱹᱨᱤᱡ ᱦᱚᱸ ᱵᱟᱝ ᱠᱚ ᱥᱮᱱ ᱟᱠᱟᱱ ᱜᱮᱭᱟ᱾ ᱢᱮᱱᱠᱷᱟᱱ ᱟᱭᱳ ᱦᱚᱲ ᱫᱚ ᱵᱮᱥ ᱴᱷᱤᱠ ᱠᱚ ᱵᱟᱰᱟᱭᱟ ᱚᱠᱚᱭ ᱟᱭᱳ ᱦᱚᱲ ᱵᱟᱭ ᱥᱮᱱᱚᱜᱼᱟ ᱟᱨ ᱚᱠᱚᱭ ᱟᱭᱳ ᱦᱚᱲᱮ ᱥᱮᱱᱚᱜᱼᱟ᱾ ᱚᱱᱟ ᱫᱚ ᱟᱠᱚ ᱵᱮᱥ ᱴᱷᱤᱠ ᱠᱚ ᱵᱟᱰᱟᱭᱟ᱾ ᱚᱸᱰᱮ ᱞᱟᱹᱞᱟᱹᱭ ᱫᱚ ᱵᱟᱭ ᱯᱟᱲᱟᱜᱼᱟ᱾ ᱪᱮᱠᱟᱛᱮ? ᱩᱱᱠᱩ ᱵᱚᱸᱜᱟᱭ ᱦᱟᱺᱰᱤ ᱠᱚ ᱫᱚᱦᱚᱭᱮᱜᱼᱟ, ᱟᱠᱚ ᱠᱚ ᱵᱟᱰᱟᱭᱟ᱾ ᱤᱠᱷᱟᱹᱱ ᱟᱵᱚ ᱫᱚ ᱚᱱᱟ ᱵᱚᱛᱚᱨ ᱛᱮᱜᱮ ᱡᱮ ᱵᱟᱝᱟ, ᱱᱩᱠᱩ ᱫᱚ ᱵᱟᱠᱚ ᱜᱟᱱᱚᱜᱼᱟ᱾ ᱟᱨ ᱡᱟᱦᱟᱸ ᱜᱮ ᱟᱹᱛᱩ ᱫᱤᱥᱚᱢ ᱢᱮᱱᱟᱜ, ᱤᱧ ᱡᱟᱦᱟᱸ ᱡᱟᱦᱮᱨ ᱠᱚᱨᱮ ᱠᱚ ᱵᱚᱸᱜᱟᱜᱼᱟ, ᱱᱚᱣᱟ ᱦᱚᱸᱧ ᱞᱟᱹᱭ ᱦᱚᱴᱚ ᱟᱠᱚ ᱜᱮᱭᱟ ᱡᱮ ᱡᱟᱦᱟᱸ ᱥᱟᱹᱲᱤᱢ ᱢᱮᱱᱟᱜᱼᱟ, ᱡᱟᱦᱮᱨ ᱥᱟᱹᱲᱤᱢ, ᱤᱱᱟᱹ ᱡᱟᱦᱮᱨ ᱥᱟᱹᱲᱤᱢ ᱞᱟᱛᱟᱨ ᱨᱮᱫᱚ ᱱᱟᱭᱠᱮ, ᱠᱩᱰᱟᱹᱢ ᱱᱟᱭᱠᱮ ᱟᱨ ᱢᱟᱹᱡᱷᱤ ᱯᱟᱨᱟᱱᱤᱠ ᱠᱚᱜᱮ ᱠᱚ ᱫᱩᱲᱩᱵᱼᱟ᱾ ᱟᱨ ᱟᱞᱮ ᱡᱟᱦᱟᱸ ᱠᱚᱲᱟ ᱠᱚᱞᱮ ᱪᱟᱞᱟᱣ ᱠᱚᱜ ᱫᱚ, ᱟᱞᱮ ᱫᱚ ᱟᱹᱰᱤ ᱯᱟᱹᱪᱷᱞᱟᱹ ᱨᱮ ᱫᱩᱲᱩᱵ ᱠᱟᱛᱮ ᱞᱮ ᱜᱚᱰ ᱡᱚᱦᱟᱨᱚᱜᱼᱟ᱾ ᱪᱤᱠᱟᱹᱛᱮ? ᱤᱱᱟᱹᱜ ᱥᱮᱬᱟ ᱜᱮᱭᱟ ᱡᱟᱭᱜᱟ ᱛᱚ, ᱦᱮᱸ ᱪᱮ? ᱮᱱᱠᱷᱟᱱ ᱤᱧᱤᱧ ᱢᱮᱛᱟ ᱠᱚᱜᱮᱭᱟ, ᱩᱱᱠᱩᱣᱟᱜ ᱴᱷᱟᱶ ᱡᱟᱦᱟᱸ ᱢᱟᱹᱡᱷᱤ ᱯᱟᱨᱟᱱᱤᱠ ᱱᱟᱭᱠᱮ ᱠᱚᱣᱟᱜ ᱢᱟ ᱚᱱᱟ ᱡᱟᱦᱮᱨ ᱥᱟᱹᱲᱤᱢ ᱞᱟᱛᱟᱨ, ᱟᱵᱚ ᱠᱚᱣᱟᱜ ᱢᱟ ᱯᱟᱹᱪᱷᱞᱟᱹ, ᱮᱱᱠᱷᱟᱱ ᱟᱭᱳ ᱦᱚᱲ ᱠᱚᱣᱟᱜ ᱚᱱᱟ ᱯᱟᱹᱪᱷᱞᱟᱹ ᱪᱮᱫᱟᱜ ᱵᱟᱝ ᱦᱩᱭ ᱫᱟᱲᱮᱭᱟᱜᱼᱟ? ᱦᱩᱭ ᱫᱟᱲᱮᱭᱟᱜ ᱜᱮᱭᱟ᱾ ᱵᱚᱸᱜᱟ ᱨᱮ ᱩᱛᱟᱹᱨ ᱫᱚ ᱚᱠᱚᱭ ᱦᱚᱸ ᱵᱟᱠᱚ ᱥᱤᱸᱫᱩᱨ ᱫᱚᱠᱚ ᱴᱤᱰᱟᱹᱜᱟ, ᱱᱟᱭᱠᱮᱭᱟᱜ ᱜᱮ ᱚᱱᱟ ᱫᱟᱣ ᱢᱮᱱᱟᱜᱼᱟ, ᱩᱱᱤᱜᱮ ᱴᱤᱰᱟᱹᱜᱟ, ᱟᱨ ᱮᱴᱟᱜ ᱠᱚᱫᱚ ᱵᱟᱠᱚ ᱴᱤᱰᱟᱹᱜᱟ᱾ ᱟᱨ ᱩᱱᱤ ᱜᱮ ᱱᱟᱦᱟᱜ ᱮ ᱞᱟᱹᱭᱟ, ᱚᱱᱟ ᱴᱚᱞᱟ ᱡᱟᱠ ᱨᱮᱭᱟᱜ ᱟᱺᱜᱤᱵᱷᱟᱨᱮ ᱜᱚᱜ ᱟᱠᱟᱫ, ᱩᱱ ᱡᱚᱦᱚᱜ ᱥᱤᱢᱟᱹ ᱥᱟᱲᱮ ᱠᱚᱦᱚᱸ ᱵᱚᱸᱜᱟ ᱟᱠᱚᱣᱟ᱾ ᱚᱱᱟᱛᱮ ᱚᱱᱟ ᱵᱟᱠᱷᱮᱬ ᱨᱮᱜᱮ ᱠᱚ ᱢᱮᱱᱟ, ᱟᱹᱛᱩ ᱨᱮ ᱢᱟᱲᱦᱟ ᱨᱮ ᱨᱳᱜᱟᱜ ᱵᱤᱜᱷᱤᱱᱟᱜ ᱟᱞᱚᱢ ᱵᱚᱞᱚ ᱦᱚᱪᱚ, ᱛᱚᱞᱚ ᱦᱚᱪᱚᱣᱟᱜ᱾ ᱢᱟᱱᱮ ᱡᱚᱛᱚ ᱦᱚᱲ ᱞᱟᱹᱜᱤᱫ ᱯᱩᱨᱟᱹ ᱥᱤᱢᱟᱹ ᱥᱟᱲᱮ ᱡᱟᱦᱟᱸ ᱛᱤᱱᱟᱹᱜ ᱥᱮᱬᱟ ᱢᱮᱱᱟᱜᱼᱟ ᱱᱚᱣᱟ ᱜᱮᱞᱟ ᱪᱟᱯᱚᱞ ᱟᱹᱛᱩ, ᱡᱚᱛᱚ ᱨᱮᱭᱟᱜ ᱚᱱᱟᱭ ᱤᱭᱟᱹᱭᱟ᱾ ᱛᱮᱬᱩ ᱱᱚᱜᱼᱚ ᱱᱚᱣᱟ ᱟᱡ ᱮ ᱵᱚᱸᱜᱟᱭᱟ, ᱟᱵᱚ ᱫᱚ ᱠᱚᱢ ᱥᱮ ᱠᱚᱢ ᱵᱚ ᱜᱚᱰ ᱡᱚᱦᱟᱨᱚᱜᱼᱟ᱾ ᱱᱚᱜᱼᱚ ᱱᱚᱣᱟ ᱫᱟᱣ ᱯᱮ ᱮᱢᱟ ᱠᱚᱣᱟ᱾ ᱟᱨ ᱢᱩᱪᱟᱹᱫ ᱨᱤᱧ ᱢᱮᱱᱟ, ᱪᱮᱫ ᱩᱱᱠᱩ ᱦᱚᱸ ᱤᱱᱟᱹ ᱦᱤᱞᱳᱜ ᱫᱚ ᱚᱱᱟ ᱡᱟᱦᱟᱸ ᱵᱚ ᱵᱚᱸᱜᱟ ᱥᱟᱨᱮᱡ ᱵᱚ ᱢᱮᱱᱮᱫ ᱫᱚ, ᱚᱱᱟ ᱠᱟᱹᱴᱤᱡ ᱠᱟᱹᱴᱤᱡ ᱨᱮᱦᱚᱸ ᱡᱚᱢ ᱨᱮᱭᱟᱜ ᱫᱟᱣ ᱯᱮ ᱮᱢᱟ ᱠᱚᱣᱟ᱾ ᱚᱱᱟ ᱜᱟᱱᱚᱜ ᱜᱮᱭᱟ᱾ ᱟᱵᱚᱣᱟᱜ ᱥᱮᱨᱣᱟ ᱱᱚᱣᱟᱭ ᱞᱟᱹᱭᱮᱜᱼᱟ, ᱢᱟᱱᱮ ᱡᱟᱦᱟᱸ ᱱᱟᱦᱟᱜ ᱟᱵᱚ ᱱᱚᱣᱟ ᱟᱹᱛᱩ ᱨᱮ ᱡᱩᱫᱤ ᱯᱮ ᱥᱚᱲᱮᱭᱟ, ᱮᱱᱠᱷᱟᱱ ᱫᱚ ᱤᱧ ᱫᱚ ᱵᱚᱦᱚᱜ ᱡᱤᱞ ᱫᱚ ᱵᱟᱯᱮ ᱤᱢᱟᱹᱧᱟ᱾ ᱪᱮᱫᱟᱜ ᱵᱟᱯᱮ ᱤᱢᱟᱹᱧᱟ? ᱤᱧ ᱫᱚ ᱮᱴᱟᱜ ᱴᱚᱞᱟ ᱨᱤᱱᱤᱡ ᱠᱟᱱ ᱛᱤᱧ᱾ ᱟᱨ ᱡᱟᱦᱟᱸᱭ ᱜᱩᱛᱤ ᱫᱟᱹᱥᱤ ᱠᱚᱠᱚ ᱛᱟᱦᱮᱱᱟ, ᱩᱱᱠᱩ ᱦᱚᱸ ᱵᱚᱦᱚᱜ ᱡᱤᱞ ᱫᱚ ᱵᱟᱠᱚ ᱮᱢᱟ ᱠᱚᱣᱟ᱾ ᱤᱠᱷᱟᱹᱱ ᱚᱱᱟ ᱜᱩᱸᱰ ᱛᱮᱫ ᱡᱟᱦᱟᱸ ᱥᱚᱲᱮ ᱠᱚᱜᱼᱟ, ᱚᱱᱟ ᱫᱚ ᱟᱞᱮ ᱦᱚᱸᱞᱮ ᱡᱚᱢ ᱜᱟᱱᱚᱜ ᱜᱮᱭᱟ᱾ ᱚᱱᱠᱟᱜᱮ ᱟᱭᱳ ᱦᱚᱲ ᱠᱚᱦᱚᱸ ᱠᱚ ᱡᱚᱢ ᱜᱟᱱᱚᱜ ᱜᱮᱭᱟ᱾ ᱪᱤᱠᱟᱹ ᱛᱮᱠᱚ ᱜᱟᱱᱚᱜᱼᱟ? ᱟᱨᱦᱚᱸ ᱢᱤᱫᱴᱮᱡ ᱫᱟᱹᱭᱠᱟᱹᱧ ᱮᱢᱟ ᱯᱮᱭᱟ᱾ ᱡᱟᱦᱟᱸ ᱫᱚᱥᱚᱱ ᱵᱟᱦᱟ ᱦᱩᱭᱩᱜ ᱫᱚ, ᱚᱱᱟ ᱡᱟᱦᱮᱨ ᱟᱭᱳ ᱧᱩᱛᱩᱢ ᱛᱮ ᱡᱟᱦᱟᱸᱭ ᱵᱚᱸᱜᱟ ᱠᱚᱜᱼᱟ, ᱩᱱᱤᱭᱟᱜ ᱜᱩᱸᱰ ᱫᱚ ᱠᱩᱲᱤ ᱠᱚ ᱡᱚᱢ ᱜᱮᱭᱟ ᱡᱚᱛᱚ᱾ ᱡᱚᱢᱟ ᱪᱮ ᱠᱚ ᱵᱟᱝᱟ? ᱚᱸᱰᱮ ᱠᱷᱚᱱ ᱜᱮ ᱴᱷᱤᱠᱟᱹᱭ ᱯᱮ, ᱟᱠᱚ ᱦᱚᱸᱠᱚ ᱜᱟᱱᱚᱜ ᱜᱮᱭᱟ᱾ ᱠᱩᱲᱤᱭᱟᱜ ᱵᱷᱟᱜᱽ ᱠᱟᱱ ᱫᱚ᱾ ᱦᱳᱭ᱾ ᱠᱩᱲᱤᱭᱟᱜ ᱵᱷᱟᱜᱽ ᱠᱟᱱ ᱫᱚ, ᱚᱱᱟ ᱢᱟ ᱠᱩᱲᱤ ᱦᱚᱸᱠᱚ ᱜᱟᱱᱚᱜ ᱜᱮᱭᱟ᱾ ᱜᱟᱱᱚᱜ ᱜᱮᱭᱟ᱾ ᱟᱨ ᱱᱟᱣᱟ ᱦᱚᱸ ᱟᱠᱚ ᱜᱩᱸᱰ ᱠᱚᱵᱚ ᱮᱢ ᱫᱟᱲᱮᱭᱟᱠᱚᱣᱟ, ᱟᱨ ᱵᱟᱵᱚ ᱮᱢᱟ ᱠᱚ ᱨᱮᱦᱚᱸ, ᱤᱱᱟᱹ ᱦᱤᱞᱳᱜ ᱵᱚᱨᱚᱝ ᱮᱱᱮᱡ ᱥᱮᱨᱮᱧ ᱛᱮᱵᱚ ᱤᱫᱤ ᱠᱚᱣᱟ, ᱟᱨ ᱚᱸᱰᱮ ᱜᱚᱰ ᱡᱚᱦᱟᱨ ᱟᱛᱮ ᱠᱚ ᱮᱱᱮᱡ ᱥᱮᱨᱮᱧ ᱛᱮᱠᱚ ᱨᱩᱣᱟᱹᱲ ᱢᱟ᱾ ᱱᱤᱭᱟᱹ ᱫᱟᱣ ᱠᱚᱢ ᱥᱮ ᱠᱚᱢ ᱵᱚ ᱮᱢᱟ ᱠᱚᱢᱟ᱾ ᱟᱫᱚ ᱤᱧᱟᱹᱜ ᱢᱮᱱ ᱛᱮᱫᱚ ᱟᱞᱚᱯᱮ, ᱢᱟᱱᱮ, ᱠᱟᱹᱢᱤ ᱜᱚᱫᱟ᱾ ᱟᱯᱮ ᱟᱨ ᱫᱚᱦᱲᱟ ᱴᱚᱞᱟ ᱨᱮ ᱱᱚᱣᱟ ᱵᱟᱨᱮᱛᱮ ᱜᱟᱞᱢᱟᱨᱟᱜ ᱯᱮ᱾ ᱚᱠᱟ ᱠᱚᱨᱮ ᱪᱚᱝ ᱵᱚᱸᱜᱟ ᱛᱮᱸᱜᱮᱱ ᱡᱚᱦᱚᱜ ᱚᱠᱟ ᱟᱹᱛᱩ ᱠᱚᱨᱮ ᱪᱚᱝ ᱵᱟᱹᱲᱤᱡ ᱵᱚᱸᱜᱟ ᱠᱚᱦᱚᱸ ᱠᱚ ᱛᱮᱸᱜᱮᱱ ᱢᱮᱥᱟ ᱠᱟᱠᱚᱣᱟ᱾ ᱚᱠᱟ ᱠᱚᱨᱮ ᱜᱟᱱᱚᱜᱼᱟ ᱵᱟᱝ ᱜᱟᱱᱚᱜᱼᱟ, ᱚᱱᱟ ᱠᱚ ᱟᱯᱮ ᱠᱟᱹᱴᱤᱡ ᱛᱩᱞᱟᱹ ᱡᱚᱠᱷᱟ ᱧᱚᱜ ᱯᱮ᱾ ᱱᱚᱝᱠᱟ ᱠᱟᱛᱮ ᱨᱮᱦᱚᱸ ᱟᱯᱮ ᱱᱚᱣᱟ ᱫᱟᱣ ᱮᱢᱟ ᱠᱚᱢᱟ᱾ ᱟᱨ ᱢᱩᱪᱟᱹᱫ ᱨᱮ ᱪᱮᱫ ᱤᱧ ᱢᱮᱱᱮᱫ ᱛᱟᱦᱮᱸᱫ, ᱚᱱᱮ ᱢᱩᱪᱟᱹᱫ ᱦᱤᱞᱳᱜ ᱫᱚ ᱪᱮᱫ, ᱱᱚᱣᱟ ᱢᱟ ᱱᱟᱦᱟᱜ ᱛᱟᱞᱟ ᱦᱤᱞᱳᱜ ᱠᱟᱱᱟ, ᱢᱩᱪᱟᱹᱫ ᱦᱤᱞᱳᱜ ᱫᱚ ᱪᱮᱫ ᱵᱚ ᱪᱤᱠᱟᱹᱭᱟ ᱢᱟᱥᱮ? ᱟᱜ ᱨᱟᱲᱟ᱾ ᱟᱜ ᱨᱟᱲᱟ᱾ ᱦᱮᱸ? ᱟᱜ ᱵᱚ ᱨᱟᱲᱟᱭᱟ᱾ ᱥᱟᱨ ᱥᱟᱹᱜᱩᱱ ᱵᱚ ᱧᱮᱞᱟ, ᱟᱜ ᱵᱚ ᱨᱟᱲᱟᱭᱟ᱾ ᱚᱱᱮ ᱡᱚ ᱟᱜ ᱨᱟᱲᱟ ᱵᱚ ᱢᱮᱱ ᱠᱮᱫ ᱫᱚ, ᱱᱤᱛᱚᱜ ᱜᱮ ᱱᱟᱦᱟᱜ ᱵᱟᱵᱟ ᱛᱮᱠᱚ ᱪᱮᱫ ᱠᱚ ᱢᱮᱱ ᱠᱮᱜᱼᱟ? ᱟᱜ ᱨᱟᱲᱟ᱾ ᱤᱱᱟᱹ ᱯᱚᱨᱮ ᱪᱮᱫ ᱠᱚ ᱪᱤᱠᱟᱹᱭᱟ? ᱥᱟᱨ ᱥᱟᱹᱜᱩᱱ ᱠᱚ ᱧᱮᱞᱚᱜᱼᱟ᱾ ᱟᱫᱚ ᱚᱱᱮ ᱡᱚ ᱟᱜ ᱨᱟᱲᱟ ᱠᱚ ᱢᱮᱱ ᱠᱮᱫ ᱫᱚ, ᱟᱞᱮ ᱫᱚ ᱴᱤᱠᱨᱟᱹ ᱟᱹᱛᱩ ᱦᱚᱲ ᱠᱟᱱᱟᱞᱮ᱾ ᱤᱱᱟᱹ ᱫᱚ ᱟᱜ ᱫᱚ ᱧᱩᱛᱩᱢ ᱠᱮᱜᱼᱟ ᱞᱮ ᱟᱜ ᱨᱟᱲᱟ, ᱟᱨ ᱥᱮᱸᱫᱽᱨᱟ ᱞᱮ ᱪᱟᱞᱟᱜᱼᱟ᱾ ᱟᱞᱮ ᱦᱚᱸ ᱚᱱᱠᱟ ᱜᱮ᱾ ᱟᱞᱮ ᱦᱚᱸᱞᱮ ᱥᱮᱸᱫᱽᱨᱟ ᱯᱮ ᱪᱟᱞᱟᱜᱼᱟ᱾ ᱢᱮᱱᱠᱷᱟᱱ ᱚᱱᱟ ᱡᱟᱦᱟᱸ ᱨᱚᱲᱮ ᱢᱮᱱᱮᱫ ᱫᱚ, ᱚᱠᱟ ᱨᱚᱲ? ᱚᱱᱮ ᱡᱟᱦᱟᱸᱧ ᱢᱮᱱ ᱠᱮᱫ ᱫᱚ, ᱟᱜ ᱫᱚᱵᱚ ᱪᱟᱲᱦᱟᱣᱮᱫᱼᱟ ᱪᱮ ᱟᱜ ᱫᱚᱵᱚ ᱨᱟᱲᱟᱭᱮᱫᱼᱟ? ᱡᱩᱫᱤ ᱟᱜ ᱵᱚ ᱨᱟᱲᱟᱭᱮᱫᱼᱟ, ᱮᱱᱠᱷᱟᱱ ᱫᱚ ᱥᱮᱸᱫᱽᱨᱟ ᱚᱠᱟ ᱞᱮᱠᱟ ᱨᱮᱵᱚ ᱪᱟᱞᱟᱜ ᱠᱟᱱᱟ? ᱮᱱᱠᱷᱟᱱ ᱠᱟᱛᱷᱟ ᱮᱯᱲᱮ ᱫᱷᱟᱨᱟ ᱜᱮ ᱵᱩᱡᱷᱟᱹᱜ ᱠᱟᱱᱟ ᱱᱚᱰᱮ᱾ ᱦᱮᱸ ᱵᱟᱝ? ᱦᱟᱯᱮ, ᱦᱟᱯᱮ, ᱛᱟᱭᱚᱢ ᱛᱮ ᱱᱟᱜ ᱵᱚ ᱜᱟᱞᱢᱟᱨᱟᱣᱟ᱾ ᱦᱮᱸ ᱪᱮ? ᱢᱟᱱᱮ, ᱠᱟᱛᱷᱟ ᱮᱯᱲᱮ ᱫᱷᱟᱨᱟ ᱜᱮ ᱵᱩᱡᱷᱟᱹᱜ ᱠᱟᱱᱟ᱾ ᱟᱫᱚ ᱤᱱᱟᱹ, ᱚᱱᱟ ᱢᱟ ᱟᱜ ᱵᱚ ᱨᱟᱲᱟ ᱠᱟᱫᱼᱟ, ᱟᱨᱦᱚᱸ ᱦᱟᱸᱰᱮ ᱥᱮᱸᱫᱽᱨᱟ ᱵᱚ ᱪᱟᱞᱟᱣᱮᱱᱟ᱾ ᱟᱨ ᱚᱱᱟ ᱥᱮᱸᱫᱽᱨᱟ ᱪᱮᱫ ᱥᱮᱸᱫᱽᱨᱟ ᱵᱚ ᱧᱩᱛᱩᱢ ᱠᱮᱜᱼᱟ ᱢᱟᱥᱮ? ᱵᱟᱦᱟ ᱥᱮᱸᱫᱽᱨᱟ ᱵᱚ ᱧᱩᱛᱩᱢ ᱠᱮᱜᱼᱟ᱾ ᱤᱠᱷᱟᱹᱱ ᱛᱤᱱ ᱨᱮᱦᱚᱸ ᱱᱟᱜ ᱵᱟᱵᱚ ᱢᱮᱱ ᱟᱠᱟᱜᱼᱟ, ᱦᱟᱯᱲᱟᱢ ᱠᱚᱦᱚᱸ ᱵᱟᱠᱚ ᱢᱮᱱ ᱟᱠᱟᱜᱼᱟ, ᱱᱚᱣᱟ ᱫᱚ ᱡᱤᱞ ᱥᱮᱸᱫᱽᱨᱟ ᱪᱮ ᱵᱤᱨ ᱡᱤᱞ ᱥᱮᱸᱫᱽᱨᱟ ᱢᱮᱱᱛᱮ ᱫᱚ ᱵᱟᱠᱚ ᱢᱮᱱ ᱟᱠᱟᱜᱼᱟ᱾ ᱵᱟᱦᱟ ᱥᱮᱸᱫᱽᱨᱟ ᱠᱚ ᱢᱮᱱ ᱟᱠᱟᱜᱼᱟ᱾ ᱱᱚᱰᱮ ᱠᱷᱚᱱ ᱜᱮ ᱴᱷᱤᱠᱟᱹᱭ ᱢᱟ, ᱯᱟᱞᱮ ᱚᱠᱟ ᱨᱮᱪᱚ ᱵᱚ ᱮᱲᱮ ᱧᱚᱜ ᱟᱠᱟᱱ ᱜᱮᱭᱟ᱾ ᱵᱟᱦᱟ ᱥᱮᱸᱫᱽᱨᱟ ᱢᱟᱱᱮ ᱪᱮᱫ ᱠᱷᱟᱹᱛᱤᱨ ᱵᱚ ᱵᱚᱸᱜᱟ ᱟᱠᱟᱜᱼᱟ? ᱢᱟᱛᱠᱚᱢ ᱟᱨ ᱥᱟᱨᱡᱚᱢ ᱵᱟᱦᱟ ᱵᱚ ᱯᱟᱱᱛᱮ ᱟᱹᱜᱩᱭᱟ᱾ ᱥᱮᱸᱫᱽᱨᱟ ᱢᱟᱱᱮ ᱫᱚ ᱯᱟᱱᱛᱮ ᱟᱹᱜᱩᱭᱟ᱾ ᱱᱚᱜᱼᱚ ᱱᱚᱣᱟ ᱵᱟᱦᱟ ᱥᱮᱸᱫᱽᱨᱟ ᱠᱚ ᱢᱮᱱ ᱟᱠᱟᱜᱼᱟ᱾ ᱢᱮᱱᱠᱷᱟᱱ ᱟᱵᱚ ᱫᱚ ᱪᱮᱫ ᱵᱚ ᱪᱤᱠᱟ ᱠᱮᱜᱼᱟ? ᱧᱩᱛᱩᱢ ᱠᱮᱜᱼᱟ ᱵᱚ ᱟᱜ ᱨᱟᱲᱟ, ᱟᱨ ᱟᱜ ᱪᱟᱲᱦᱟᱣ ᱟᱛᱮ ᱵᱤᱨ ᱵᱚ ᱵᱚᱞᱚᱭᱮᱱᱟ᱾ ᱡᱤᱞ ᱥᱮᱸᱫᱽᱨᱟ᱾ ᱚᱱᱟ ᱚᱸᱰᱮ ᱜᱮ ᱦᱩᱱᱟᱹᱝ ᱦᱟᱯᱲᱟᱢ ᱠᱚᱠᱚ ᱢᱮᱱ ᱫᱟᱲᱮᱭᱟᱜ ᱜᱮᱭᱟ᱾ ᱪᱮᱫ ᱞᱟᱹᱜᱤᱫ ᱛᱮ? ᱡᱟᱞᱟᱢᱮᱢ ᱥᱟᱵ ᱠᱮᱜᱼᱟ, ᱢᱟᱱᱮ ᱚᱠᱟᱛᱮ ᱪᱟᱞᱟᱜ ᱠᱟᱱᱟ? ᱦᱟᱹᱠᱩ ᱜᱚᱡ ᱮ ᱪᱟᱞᱟᱜ ᱠᱟᱱᱟ, ᱦᱟᱹᱠᱩ ᱜᱚᱡ ᱮ ᱪᱟᱞᱟᱜ ᱠᱟᱱᱟ᱾ ᱚᱱᱠᱟ ᱜᱮ ᱦᱩᱱᱟᱹᱝ ᱱᱚᱰᱮ ᱦᱚᱸᱠᱚ ᱢᱮᱱ ᱠᱮ ᱜᱮᱭᱟ, ᱡᱤᱞ ᱥᱮᱸᱫᱽᱨᱟ ᱞᱮ ᱪᱟᱞᱟᱜ ᱠᱟᱱᱟ, ᱵᱟᱠᱷᱟᱱ ᱵᱤᱨ ᱡᱤᱞ ᱥᱮᱸᱫᱽᱨᱟ ᱞᱮ ᱪᱟᱞᱟᱜ ᱠᱟᱱᱟ, ᱵᱟᱠᱷᱟᱱ ᱥᱩᱠᱨᱤ ᱥᱮᱸᱫᱽᱨᱟ ᱞᱮ ᱪᱟᱞᱟᱜ ᱠᱟᱱᱟ, ᱱᱚᱝᱠᱟ ᱦᱚᱸᱠᱚ ᱢᱮᱱ ᱠᱮ ᱜᱮᱭᱟ᱾ ᱢᱮᱱᱠᱷᱟᱱ ᱚᱱᱠᱟ ᱵᱟᱠᱚ ᱢᱮᱱ ᱟᱠᱟᱜᱼᱟ᱾ ᱚᱠᱟ ᱨᱮ ᱪᱚ ᱚᱠᱟᱨᱮ ᱠᱟᱛᱷᱟ ᱮᱯᱮᱲᱮ ᱧᱚᱜ ᱟᱠᱟᱱ ᱞᱮᱠᱟᱜᱮ ᱵᱩᱡᱷᱟᱹᱜ ᱠᱟᱱᱟ᱾ ᱵᱟᱦᱟ ᱥᱮᱸᱫᱽᱨᱟ ᱠᱚ ᱢᱮᱱ ᱟᱠᱟᱫᱼᱟ, ᱢᱟᱱᱮ ᱚᱱᱮ ᱡᱟᱦᱟᱸ ᱡᱚ, ᱥᱟᱦᱟᱨ ᱦᱩᱭᱮᱱ, ᱢᱟᱛᱠᱚᱢ ᱦᱩᱭᱮᱱ, ᱥᱟᱨᱡᱚᱢ ᱦᱩᱭᱮᱱ, ᱟᱨ ᱡᱟᱦᱟᱸ ᱫᱟᱨᱮ ᱱᱟᱹᱲᱤ ᱠᱚᱨᱮᱱᱟᱜ ᱵᱟᱦᱟ, ᱚᱱᱟ ᱵᱚ ᱯᱟᱱᱛᱮ ᱟᱹᱜᱩᱭᱟ, ᱢᱮᱱᱫᱚ ᱥᱮᱸᱫᱽᱨᱟ ᱟᱹᱜᱩᱭᱟᱵᱚ᱾ ᱟᱫᱚ ᱟᱜ ᱫᱚ ᱪᱮᱫ ᱠᱷᱟᱹᱛᱤᱨ ᱵᱚ ᱥᱟᱵᱟ? ᱩᱱ ᱚᱠᱛᱚ ᱨᱮᱫᱚ ᱱᱚᱣᱟ ᱠᱚᱫᱚ ᱟᱹᱨᱩᱴ ᱵᱤᱨ ᱜᱮ ᱛᱟᱦᱮᱸ ᱠᱟᱱᱟ᱾ ᱮᱱᱠᱷᱟᱱ ᱦᱤᱥᱠᱟᱹᱨ ᱡᱟᱱᱣᱟᱨ ᱠᱚᱦᱚᱸ ᱢᱮᱱᱟᱜ ᱠᱚᱣᱟ, ᱩᱱᱠᱩ ᱠᱚ ᱧᱮᱞ ᱫᱟᱨᱟᱢ ᱠᱚ ᱞᱟᱹᱜᱤᱫ ᱛᱮ ᱚᱱᱟ ᱫᱚᱵᱚ ᱥᱟᱵ ᱠᱟᱜᱼᱟ᱾ ᱟᱢ ᱢᱟᱛᱠᱚᱢ ᱦᱟᱞᱟᱝ ᱮᱢ ᱪᱟᱞᱟᱜᱼᱟ, ᱵᱟᱱᱟ ᱛᱟᱹᱱᱤᱡ ᱮᱢ ᱧᱟᱢᱮ ᱠᱷᱟᱱ ᱫᱚ ᱵᱟᱢ ᱵᱚᱛᱚᱨᱚᱜ ᱛᱮ? ᱚᱱᱟᱛᱮ ᱟᱜ ᱫᱚᱠᱚ ᱥᱟᱵ ᱠᱟᱜᱼᱟ᱾ ᱟᱨ ᱢᱤᱫᱴᱮᱡ ᱫᱚ ᱤᱱᱟᱹ ᱦᱤᱞᱳᱜ ᱠᱷᱚᱱ ᱜᱮ ᱟᱲᱟᱜ ᱮᱱᱟ᱾ ᱱᱚᱜᱼᱚᱭ ᱡᱟᱦᱟᱸ ᱮᱱᱟᱝ ᱨᱮ ᱵᱟᱦᱟᱧ ᱢᱮᱛᱟᱫ ᱯᱮ ᱫᱚ, ᱱᱚᱜᱼᱚ ᱱᱚᱣᱟ ᱵᱟᱦᱟ ᱥᱮᱸᱫᱽᱨᱟ, ᱢᱮᱱᱫᱚ ᱠᱩᱲᱤ ᱠᱚ ᱯᱟᱱᱛᱮ᱾ ᱚᱱᱟ ᱫᱚ ᱚᱱᱠᱟ ᱢᱟ ᱵᱟᱵᱚ ᱢᱮᱱᱟ ᱪᱮ? ᱮᱱᱠᱷᱟᱱ ᱤᱱᱟᱹ ᱦᱤᱞᱳᱜ ᱠᱷᱚᱱ ᱜᱮ ᱟᱲᱟᱜ ᱮᱱᱟ ᱵᱟᱦᱟ ᱥᱮᱸᱫᱽᱨᱟ ᱢᱮᱱᱛᱮ ᱫᱚ᱾ ᱵᱩᱡᱷᱟᱹᱣ ᱠᱮᱜᱼᱟ ᱛᱚᱯᱮ? ᱟᱨ ᱡᱩᱫᱤ ᱥᱮᱸᱫᱽᱨᱟ ᱨᱮᱭᱟᱜ ᱱᱟᱜᱟᱢ ᱯᱮ ᱯᱟᱱᱛᱮᱭᱟ, ᱢᱟᱱᱮ ᱡᱟᱦᱟᱸ ᱛᱤᱱ ᱨᱮ ᱮᱭᱟᱭ ᱠᱚᱲᱟ, ᱯᱤᱞᱪᱩ ᱦᱚᱯᱚᱱ ᱨᱮᱱ ᱮᱭᱟᱭ ᱠᱚᱲᱟ, ᱮᱭᱟᱭ ᱠᱩᱲᱤ ᱠᱚ ᱡᱟᱱᱟᱢᱮᱱᱟ, ᱩᱱᱠᱩ ᱡᱟᱦᱟᱸ ᱛᱤᱱ ᱨᱮ ᱥᱮᱸᱫᱽᱨᱟ ᱠᱤᱱ ᱤᱫᱤ ᱠᱮᱫ ᱠᱚᱫᱚ, ᱠᱚᱲᱟ ᱠᱚᱫᱚ ᱠᱷᱟᱸᱰᱮ ᱨᱟᱭ ᱵᱤᱨ ᱛᱮ ᱟᱨ ᱠᱩᱲᱤ ᱠᱚᱫᱚ ᱥᱩᱬᱠᱩᱡ ᱡᱟᱨᱟ ᱛᱮ, ᱚᱱᱮ ᱡᱟᱦᱟᱸ ᱮᱛᱚᱦᱚᱵ ᱥᱮᱸᱫᱽᱨᱟ ᱠᱤᱱ ᱤᱫᱤ ᱠᱮᱫ ᱠᱚᱫᱚ, ᱚᱱᱟ ᱡᱩᱫᱤ ᱵᱚ ᱧᱮᱞᱟ, ᱮᱱᱠᱷᱟᱱ ᱚᱸᱰᱮ ᱠᱷᱚᱱ ᱵᱚ ᱯᱩᱥᱴᱟᱹᱜᱼᱟ ᱡᱮ ᱥᱮᱸᱫᱽᱨᱟ ᱨᱮᱭᱟᱜ ᱢᱮᱱᱮᱛ ᱫᱚ ᱪᱮᱫ ᱠᱟᱱᱟ᱾ ᱩᱱᱠᱤᱱ ᱡᱟᱦᱟᱸ ᱯᱤᱞᱪᱩ ᱦᱟᱲᱟᱢ ᱮᱭᱟᱭ ᱠᱚᱲᱟ ᱤᱫᱤ ᱠᱮᱫ ᱠᱚᱣᱟ ᱠᱷᱟᱸᱰᱮ ᱨᱟᱭ ᱵᱤᱨ ᱛᱮ ᱥᱮᱸᱫᱽᱨᱟ, ᱟᱨ ᱯᱤᱞᱪᱩ ᱵᱩᱲᱦᱤ ᱤᱫᱤ ᱠᱮᱫ ᱠᱚᱫᱚ ᱥᱩᱬᱠᱩᱡ ᱡᱟᱨᱟ ᱛᱮ, ᱢᱟᱱᱮ ᱥᱟᱠᱟᱢ ᱦᱮᱡ᱾ ᱩᱱᱠᱩ ᱡᱟᱦᱟᱸ ᱛᱤᱱ ᱨᱮ ᱠᱩᱲᱤ ᱠᱚᱠᱚ ᱥᱟᱠᱟᱢ ᱦᱮᱡ ᱦᱩᱭ ᱠᱟᱛᱮ ᱚᱱᱟ ᱪᱟᱯᱟᱠᱤᱭᱟᱹ ᱵᱟᱲᱮ ᱵᱩᱴᱟᱹ ᱨᱮᱠᱚ ᱡᱷᱤᱞᱟᱹᱝᱚᱜ ᱠᱟᱱ ᱛᱟᱦᱮᱸᱫ ᱵᱟ ᱮᱱᱮᱡ ᱥᱮᱨᱮᱧᱮᱫ ᱛᱟᱦᱮᱸᱫ, ᱩᱱ ᱚᱠᱛᱚ ᱨᱮ ᱩᱱᱠᱩ ᱡᱟᱦᱟᱸ ᱟᱵᱚᱨᱮᱱ ᱮᱭᱟᱭ ᱠᱚᱲᱟ ᱮᱭᱟᱭ ᱠᱩᱲᱤ ᱠᱚ ᱥᱮᱸᱫᱽᱨᱟ ᱠᱚ ᱪᱟᱞᱟᱣ ᱞᱮᱱ ᱫᱚ, ᱩᱱᱠᱩ ᱦᱚᱸ ᱥᱮᱸᱫᱽᱨᱟ ᱛᱩᱞᱩᱡ ᱛᱮᱜᱮ ᱢᱤᱫᱴᱟᱹᱝ ᱵᱚᱭ ᱵᱤᱸᱫᱤ ᱡᱤᱞ ᱠᱚ ᱞᱟᱜᱟ ᱞᱮᱫᱮᱭᱟ᱾ ᱩᱱᱤ ᱡᱚᱠᱷᱚᱱ ᱠᱚ ᱞᱟᱸᱜᱟ ᱟᱠᱟᱫᱮᱭᱟ, ᱱᱩᱠᱩ ᱫᱚ ᱚᱠᱟ ᱨᱮᱠᱚ ᱥᱮᱴᱮᱨ ᱟᱠᱟᱱᱟ? ᱱᱩᱠᱩ ᱡᱟᱦᱟᱸ ᱨᱮᱠᱚ ᱡᱷᱤᱞᱟᱹᱝᱚᱜ ᱠᱟᱱ ᱛᱟᱦᱮᱸᱫ ᱠᱩᱲᱤ ᱠᱚ, ᱚᱸᱰᱮ ᱠᱚ ᱞᱟᱜᱟ ᱥᱮᱴᱮᱨ ᱟᱠᱟᱫᱮᱭᱟ᱾ ᱚᱸᱰᱮ ᱠᱷᱚᱱ ᱱᱩᱠᱩ ᱫᱚᱠᱚ, ᱱᱩᱠᱩ ᱡᱟᱦᱟᱸ ᱠᱚ ᱮᱱᱮᱡ ᱥᱮᱨᱮᱧᱮᱫ ᱛᱟᱦᱮᱸᱫ, ᱱᱩᱠᱩ ᱧᱮᱞᱛᱮ ᱱᱩᱠᱩ ᱦᱚᱸ ᱮᱱᱮᱡ ᱥᱮᱨᱮᱧ ᱨᱮ ᱠᱟᱹᱴᱤᱡ ᱠᱚ ᱞᱟᱵᱟᱫᱷᱤᱭᱟᱹᱭᱮᱱᱟ᱾ ᱟᱨ ᱤᱱᱟᱹ ᱛᱟᱭᱚᱢ ᱠᱚ ᱠᱩᱫᱟᱹᱣ ᱟᱠᱟᱫᱮᱭᱟ ᱩᱱᱠᱩ, ᱢᱟᱱᱮ ᱡᱤᱞ ᱱᱟᱦᱟᱜ ᱢᱟᱨᱟᱝᱤᱡ ᱫᱚ ᱢᱟᱨᱟᱝ ᱠᱮ ᱢᱟᱨᱟᱝ, ᱛᱟᱞᱟᱭᱤᱡ ᱫᱚ ᱛᱟᱞᱟ ᱠᱮ ᱛᱟᱞᱟ, ᱦᱩᱰᱤᱧ ᱫᱚ ᱦᱩᱰᱤᱧ ᱠᱮ ᱦᱩᱰᱤᱧ᱾ ᱤᱠᱷᱟᱹᱱ ᱡᱤᱞ ᱫᱚ ᱵᱟᱠᱚ ᱜᱚᱡ ᱟᱠᱟᱫᱮᱭᱟ, ᱟᱠᱚ ᱟᱠᱚ ᱠᱚ ᱧᱟᱯᱟᱢ ᱟᱠᱟᱱᱟ᱾ ᱚᱸᱰᱮ ᱠᱷᱚᱱ ᱜᱮ ᱯᱩᱥᱴᱟᱹᱜ ᱯᱮ, ᱵᱟᱦᱟ ᱥᱮᱸᱫᱽᱨᱟ ᱢᱟᱱᱮ ᱫᱚ ᱱᱩᱜᱼᱩ ᱱᱩᱭ ᱥᱮᱸᱫᱽᱨᱟ᱾ ᱡᱤᱞ ᱫᱚ ᱵᱟᱠᱚ ᱜᱚᱡ ᱟᱠᱟᱫ ᱛᱟᱭᱟ᱾ ᱵᱟᱦᱟ ᱠᱚ ᱧᱟᱢ ᱠᱮᱜᱼᱟ᱾ ᱱᱚᱜᱼᱚ ᱱᱚᱣᱟ ᱜᱮ ᱱᱟᱦᱟᱜ ᱠᱚ ᱢᱮᱛᱟᱜ ᱠᱟᱱᱟ ᱵᱟᱦᱟ ᱫᱚ᱾ ᱟᱫᱚ ᱵᱟᱦᱟ ᱵᱟᱨᱮᱛᱮᱧ ᱠᱷᱟᱴᱚ ᱧᱚᱜᱟ᱾